ବର୍ତ୍ତମାନ ଫାଇନାଲ ଖେଳ ଯାଉଛି। ᱱᱚᱜᱼᱚ ᱱᱚᱝᱠᱟ ᱛᱟᱵᱚᱱ ᱧᱮᱞ ᱯᱮ ᱮᱴᱟᱜ ᱥᱮᱫ ᱫᱚ᱾ ᱪᱷᱮᱯᱚ ᱯᱚᱠᱟᱭᱵᱮ ᱱᱟᱦᱤ᱾ ᱱᱚᱜᱼᱚ ᱱᱚᱝᱠᱟ ᱛᱟᱵᱚᱱ ᱧᱮᱞ ᱠᱚᱯᱮ ᱱᱤᱛᱚᱜ᱾ ᱟᱨ ᱚᱠᱚᱭ ᱱᱟᱭ ᱛᱟᱵᱮ᱾ ᱡᱳᱨ ᱡᱷᱟᱱᱠᱟ ᱡᱷᱟᱹᱠᱩᱲ ᱨᱟᱢᱯᱟ ᱨᱟᱹᱠᱩᱲ᱾ ᱦᱚᱸ, ᱦᱚᱸ, ᱦᱚᱸ᱾ ᱟᱫᱚ ᱟᱞᱮ ᱫᱚ ᱰᱩᱰᱷᱟᱹᱲ ᱜᱮ, ᱡᱟ ᱫᱚ ᱰᱩᱰᱷᱟᱹᱲ ᱠᱩᱲᱤᱧ ᱦᱟᱞᱟᱝ ᱵᱟᱲᱟ ᱟᱠᱟᱫ᱾ ᱰᱩᱰᱷᱟᱹᱲ ᱠᱚ ᱵᱟᱪᱷᱟᱣ, ᱚᱱᱟ ᱜᱤᱫᱽᱨᱟᱹ ᱡᱚᱠᱷᱚᱱ ᱠᱷᱚᱱ ᱯᱟᱞᱮᱱᱟ᱾ ᱦᱳᱭ᱾ ᱜᱚᱲᱚᱢ ᱦᱟᱲᱟᱢ, ᱜᱚᱲᱚᱢ ᱥᱟᱞᱟᱜ ᱟᱹᱪᱩᱨᱚᱜ ᱠᱟᱱᱟ ᱞᱮ᱾ ᱟᱪᱪᱷᱟ᱾ ᱮᱛᱚᱦᱚᱵ ᱨᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ, ᱟᱨ ᱡᱚᱛᱚ ᱠᱚᱜᱮ ᱟᱹᱞᱤᱧᱟᱜ ᱱᱚᱣᱟ ᱡᱳᱜᱮᱥ ᱥᱚᱨᱮᱱ ᱛᱚᱨᱚᱯᱷ ᱠᱷᱚᱱ ᱥᱟᱹᱜᱩᱱ ᱫᱟᱨᱟᱢ᱾ ᱛᱚ ᱜᱟᱛᱮ ᱠᱚ, ᱛᱮᱦᱮᱧ ᱫᱚ ᱟᱯᱮ ᱠᱚ ᱞᱟᱹᱜᱤᱫ ᱟᱨ ᱢᱤᱫᱴᱟᱝ ᱱᱟᱯᱟᱭ ᱵᱷᱤᱰᱤᱭᱳ ᱟᱹᱜᱩ ᱠᱟᱛᱮ ᱞᱤᱧ ᱦᱮᱡ ᱥᱮᱴᱮᱨ ᱩᱛᱟᱹᱨ ᱟᱠᱟᱱᱟ ᱛᱟᱵᱚᱱ ᱥᱚᱥᱚ᱾ ᱟᱨ ᱱᱚᱣᱟ ᱫᱚ ᱱᱟᱜ ᱯᱟᱲᱟᱜ ᱠᱟᱱᱟ ᱟᱵᱚᱣᱟᱜ ᱱᱚᱣᱟ ᱵᱷᱚᱸᱡᱽ ᱫᱤᱥᱚᱢ ᱨᱮᱱᱟᱜ ᱵᱚᱦᱚᱲᱫᱟ ᱵᱞᱚᱠ᱾ ᱟᱨ ᱱᱚᱰᱮ ᱫᱚ ᱱᱟᱜ ᱛᱮᱦᱮᱧ ᱫᱚ ᱡᱟᱦᱟᱸ ᱪᱮ ᱥᱯᱳᱨᱴ ᱛᱟᱵᱚᱱ ᱢᱮᱱᱟᱜᱼᱟ, ᱛᱚ ᱴᱷᱤᱠ ᱜᱮᱭᱟ, ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ ᱚᱠᱟ ᱞᱮᱠᱟᱱᱟᱜ ᱥᱯᱳᱨᱴ ᱠᱚ ᱦᱩᱭᱩᱜ ᱠᱟᱱᱟ ᱛᱟᱵᱚᱱ᱾ ᱟᱨ ᱱᱤᱛᱚᱜ ᱫᱚ ᱱᱟᱜ ᱱᱚᱣᱟ ᱥᱚᱥᱚ ᱟᱹᱛᱩ ᱨᱮᱜᱮ ᱱᱟᱜ ᱢᱮᱱᱟᱜ ᱞᱤᱧᱟ᱾ ᱟᱨ ᱡᱟᱦᱟᱸᱭ ᱠᱚ ᱱᱟᱜ ᱯᱮ ᱱᱟᱣᱟ ᱠᱷᱟᱱ ᱟᱹᱞᱤᱧᱟᱜ ᱪᱮᱱᱮᱞ ᱨᱮ, ᱮᱱᱠᱷᱟᱱ ᱫᱚ ᱥᱟᱵᱥᱠᱨᱟᱭᱤᱵ ᱠᱟᱜ ᱯᱮ ᱛᱟᱵᱚᱱ, ᱪᱮᱫᱟᱜ ᱥᱮ ᱱᱚᱝᱠᱟ ᱜᱮ ᱟᱨᱚ ᱢᱟᱲᱟᱝ ᱥᱮᱫ ᱱᱟᱯᱟᱭ ᱱᱟᱯᱟᱭ ᱵᱷᱤᱰᱤᱭᱳ ᱟᱹᱜᱩ ᱠᱟᱜ ᱜᱮ ᱱᱟᱜ ᱞᱤᱧ ᱛᱟᱦᱮᱱ ᱠᱟᱱᱟ᱾ ᱛᱚ ᱴᱷᱤᱠ ᱜᱮᱭᱟ, ᱫᱮᱞᱟ ᱛᱚᱵᱮ ᱡᱟᱹᱥᱛᱤ ᱵᱟᱝ ᱜᱷᱟᱹᱲᱤᱡ ᱠᱟᱛᱮ ᱱᱤᱛᱚᱜ ᱫᱚ ᱚᱱᱟ ᱥᱯᱳᱨᱴ ᱜᱚᱰᱟ ᱥᱮᱫ ᱜᱮ ᱱᱟᱜ ᱵᱚ ᱥᱮᱱ ᱩᱛᱟᱹᱨᱚᱜᱼᱟ᱾ A few moments later. ᱟᱨ ᱱᱚᱜᱼᱚᱭ ᱱᱚᱝᱠᱟ ᱛᱟᱵᱚᱱ ᱱᱟᱦᱟᱜ ᱱᱤᱛᱚᱜ ᱫᱚ ᱱᱟᱦᱟᱜ ᱵᱚ ᱵᱚᱞᱚ ᱩᱛᱟᱹᱨ ᱟᱠᱟᱱᱟ ᱱᱚᱣᱟ ᱥᱚᱥᱚ ᱱᱚᱣᱟ ᱥᱯᱳᱨᱴ ᱜᱚᱰᱟ ᱛᱮ᱾ ᱛᱚ ᱮᱛᱚᱦᱚᱵ ᱨᱮᱫᱚ ᱱᱟᱦᱟᱜ ᱟᱹᱰᱤ ᱟᱭᱢᱟ ᱥᱟᱨᱦᱟᱣ ᱱᱟᱦᱟᱜ ᱵᱚ ᱪᱟᱞ ᱟᱠᱚ ᱠᱟᱱᱟ ᱥᱩᱯᱟᱨ ᱥᱴᱟᱨ ᱠᱞᱟᱵᱽ ᱥᱚᱥᱚ ᱨᱤᱱ ᱠᱚᱢᱤᱴᱤ ᱠᱚᱲᱟ ᱠᱚ, ᱡᱟᱦᱟᱸ ᱪᱮ ᱵᱷᱤᱰᱤᱭᱳ ᱠᱮᱢᱮᱨᱟ ᱞᱟᱹᱜᱤᱫ ᱯᱟᱨᱢᱤᱥᱚᱱ ᱱᱟᱦᱟᱜ ᱠᱚ ᱮᱢ ᱜᱚᱫ ᱟᱠᱟᱫ ᱵᱚᱱᱟ ᱛᱟᱵᱚᱱ᱾ ᱟᱨ ᱵᱟᱝ ᱵᱟᱝ ᱛᱮ ᱱᱟᱦᱟᱜ ᱛᱟᱵᱚᱱ ᱥᱯᱳᱨᱴ ᱠᱚᱫᱚ ᱮᱛᱚᱦᱚᱵ ᱩᱛᱟᱹᱨ ᱟᱠᱟᱱ ᱜᱮᱭᱟ᱾ ᱟᱨ ᱰᱮᱠᱳᱨᱮᱥᱚᱱ ᱠᱚᱦᱚᱸ ᱟᱹᱰᱤ ᱱᱟᱯᱟᱭ ᱜᱮ ᱱᱟᱦᱟᱜ ᱠᱚ ᱰᱮᱠᱳᱨᱮᱥᱚᱱ ᱟᱠᱟᱫᱼᱟ᱾ ᱛᱚ ᱴᱷᱤᱠ ᱜᱮᱭᱟ, ᱠᱚᱱᱴᱤᱱᱤᱭᱩ ᱛᱟᱦᱮᱸ ᱛᱟᱵᱚᱱ ᱯᱮ ᱱᱚᱣᱟ ᱵᱷᱤᱰᱤᱭᱳ ᱨᱮ, ᱢᱟᱲᱟᱝ ᱥᱮᱫ ᱟᱨᱦᱚᱸ ᱵᱚᱱ ᱧᱮᱞᱮᱫᱼᱟ ᱡᱮ ᱛᱤᱱᱟᱹᱜ ᱜᱟᱱ ᱥᱯᱳᱨᱴ ᱠᱷᱚᱱᱟᱜ ᱥᱟᱨᱮᱡ ᱟᱠᱟᱱᱟ᱾ ᱟᱨ ᱱᱤᱛᱚᱜ ᱱᱟᱦᱟᱜ ᱛᱟᱵᱚᱱ ᱡᱟᱦᱟᱸ ᱱᱚᱛᱮ ᱨᱮ ᱱᱟᱦᱟᱜ ᱯᱮ ᱧᱮᱞᱮᱫ ᱠᱚᱣᱟ, ᱱᱩᱠᱩ ᱫᱟᱹᱭ ᱛᱟᱠᱚ ᱠᱚ ᱟᱹᱰᱤ ᱜᱟᱱ ᱱᱟᱦᱟᱜ ᱠᱚ ᱟᱬᱜᱚ ᱟᱠᱟᱱᱟ, ᱡᱟᱦᱳ ᱟᱹᱰᱤ ᱜᱟᱱ ᱱᱟᱦᱟᱜ ᱠᱚ ᱯᱟᱨᱴᱤᱥᱤᱯᱮᱴ ᱟᱠᱟᱫᱼᱟ᱾ ᱟᱨ ᱱᱩᱠᱩᱣᱟᱜ ᱡᱟᱦᱟᱸ ᱪᱮ ᱱᱤᱛᱚᱜ ᱱᱟᱦᱟᱜ ᱥᱩᱭ ᱨᱮ ᱥᱩᱛᱟᱹᱢ ᱛᱟᱵ ᱢᱮᱱᱟᱜᱼᱟ᱾ ᱛᱚ ᱴᱷᱤᱠ ᱜᱮᱭᱟ, ᱧᱮᱞᱮᱫ ᱠᱚᱣᱟ ᱱᱟᱦᱟᱜ ᱚᱠᱚᱭ ᱱᱟᱦᱟᱜ ᱠᱚ ᱛᱟᱵ ᱫᱟᱲᱮᱭᱟᱜ ᱠᱟᱱᱟ ᱱᱟᱦᱟᱜ ᱞᱚᱜᱮ ᱫᱷᱟᱨᱟ, ᱟᱨ ᱥᱤᱨᱯᱷᱟᱹ ᱨᱮᱱ ᱚᱠᱚᱭ ᱱᱟᱦᱟᱜ ᱠᱚ ᱦᱚᱠᱫᱟᱨᱚᱜ ᱠᱟᱱᱟ ᱛᱟᱵᱚᱱ᱾ ᱛᱚ ᱠᱚᱱᱴᱤᱱᱤᱭᱩ ᱛᱟᱦᱮᱸ ᱛᱟᱵᱚᱱ ᱯᱮ ᱢᱟᱲᱟᱝ ᱨᱮ᱾ ᱛᱚ ᱱᱩᱜᱼᱩ ᱱᱩᱠᱩ ᱱᱟᱦᱟᱜ ᱠᱚ ᱯᱟᱨᱴᱤᱥᱤᱯᱮᱴ ᱟᱠᱟᱫ ᱛᱟᱵᱚᱱ, ᱧᱮᱞ ᱧᱚᱜ ᱠᱚᱯᱮ ᱟᱹᱰᱤ ᱜᱟᱱ ᱱᱟᱦᱟᱜ᱾ ᱟᱨ ᱚᱠᱚᱭ ᱢᱮ ᱫᱟᱹᱣᱲᱤ ᱟᱨ ᱚᱱᱟ ᱜᱷᱩᱨᱟᱹ ᱚᱠᱚᱭ ᱢᱮ? ᱢᱟ ᱛᱚᱵᱮ ᱠᱷᱟᱱ᱾ ᱚᱠᱟᱨᱮ ᱠᱷᱮᱞ ᱠᱟᱱᱟ? ᱢᱟ ᱛᱚᱵᱮ ᱠᱷᱟᱱ ᱵᱚᱞᱚ ᱦᱤᱡᱩᱜ ᱢᱟ, ᱡᱟᱦᱟᱸ ᱛᱤᱱᱟᱹᱜ ᱜᱮ ᱵᱷᱟᱜᱽ ᱵᱚᱱ ᱦᱟᱛᱟᱣᱟ ᱱᱟᱦᱟᱜ, ᱩᱱᱟᱹᱜ ᱜᱮ᱾ ᱡᱟᱦᱳ, ᱪᱟᱹᱞᱩᱭᱮᱱᱟ ᱛᱟᱵᱚᱱ, ᱧᱮᱞ ᱯᱮ ᱱᱤᱛᱚᱜ ᱟᱨ ᱟᱯᱮ ᱴᱷᱮᱱ ᱥᱩᱵᱷᱚᱫᱨᱟ ᱡᱚᱭᱚᱱᱛᱤ᱾ ᱵᱚᱦᱩᱛ ᱥᱩᱱᱫᱚᱨ, ᱟᱹᱰᱤ ᱱᱟᱯᱟᱭ ᱠᱚ ᱫᱟᱹᱲ ᱠᱟᱜ᱾ ᱦᱚᱸ, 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 ᱥᱟᱵ ᱟᱨ ᱥᱩᱭ ᱟᱨ ᱥᱩᱛᱟᱹᱢ ᱨᱮᱱᱟᱜ ᱢᱮᱱᱟᱜᱼᱟ᱾ ᱛᱟᱲᱟᱢ ᱛᱟᱲᱟᱢ ᱛᱮᱜᱮ ᱧᱮᱞ ᱠᱚᱢᱟ᱾ ᱛᱟᱲᱟᱢ ᱠᱟᱛᱮ ᱜᱮ ᱢᱤᱫ ᱨᱟᱣᱩᱱᱰ ᱟᱹᱪᱩᱨᱚᱜ ᱢᱟ᱾ ᱚᱱᱠᱟ ᱫᱚ ᱵᱟᱝ ᱢᱮᱱᱟᱜᱼᱟ, ᱛᱷᱩ ᱠᱚᱫᱚ ᱟᱞᱚᱯᱮ ᱞᱟᱜᱟᱣᱟ᱾ ᱥᱮ ᱯᱚᱯᱚ ᱠᱟᱭ ᱢᱮᱱᱟᱭ᱾ ᱱᱚᱜᱼᱚ ᱱᱚᱝᱠᱟ ᱛᱟᱵᱚᱱ ᱧᱮᱞ ᱠᱚᱯᱮ ᱱᱤᱛᱚᱜ᱾ ᱟᱨ ᱚᱠᱚᱭ ᱱᱟᱭ ᱥᱟᱵᱮᱜᱼᱟ ᱱᱟᱦᱟᱜ ᱠᱚ ᱛᱟᱵᱚᱱ᱾ ᱪᱷᱩᱸᱪᱤ ᱨᱮ ᱥᱩᱛᱟ ᱯᱩᱨᱟᱹᱭᱵᱟ᱾ ᱫᱚᱲᱤ ᱨᱮ ᱱᱟᱦᱤ᱾ ᱫᱚᱲᱤ ᱨᱮ ᱱᱟᱦᱤ᱾ ᱫᱟᱹᱲ ᱠᱟᱛᱮ ᱫᱚ ᱵᱟᱝᱟ, ᱛᱟᱲᱟᱢ ᱠᱟᱛᱮ᱾ ᱚᱱᱟ ᱫᱚ ᱤᱫᱤ ᱯᱮ ᱟᱯᱮ᱾ ᱟᱯᱮ ᱡᱟᱦᱟᱱᱟᱜ ᱯᱮ ᱧᱮᱞᱟ ᱛᱟᱵᱚᱱ, ᱱᱚᱣᱟ ᱫᱚ ᱱᱟᱦᱟᱜ ᱡᱟᱦᱟᱸ ᱱᱚᱣᱟ ᱥᱩᱭ ᱨᱮ ᱥᱩᱛᱟᱹᱢ ᱛᱟᱵ ᱛᱟᱦᱮᱸ ᱞᱮᱱᱟ ᱛᱟᱵᱚᱱ, ᱮᱛᱚᱦᱚᱵ ᱥᱤᱨᱯᱟᱹ ᱠᱟᱱᱟ ᱛᱟᱵᱚᱱ ᱱᱚᱣᱟ ᱫᱚ, ᱡᱟᱦᱟᱸ ᱪᱮ ᱫᱚᱥᱟᱨ ᱥᱤᱨᱯᱟᱹ ᱨᱤᱱ ᱦᱚᱠᱫᱟᱨ ᱠᱟᱱᱟ ᱠᱤᱱ ᱱᱩᱠᱤᱱ, ᱡᱟᱦᱟᱸ ᱪᱮ ᱱᱚᱣᱟ ᱥᱩᱭ ᱨᱮ ᱥᱩᱛᱟᱹᱢ ᱛᱟᱵ ᱛᱟᱵᱚᱱ ᱛᱟᱦᱮᱸ ᱞᱮᱱᱟ᱾ ᱱᱤᱛᱚᱜ ᱱᱟᱦᱟᱜ ᱡᱟᱦᱟᱸ ᱱᱩᱠᱩ ᱱᱟᱦᱟᱜ ᱯᱮ ᱧᱮᱞᱮᱫ ᱠᱚᱣᱟ ᱛᱟᱵᱚᱱ, ᱱᱩᱠᱩ ᱵᱟᱹᱵᱩ ᱜᱤᱫᱽᱨᱟᱹ, ᱱᱩᱠᱩᱣᱟᱜ ᱱᱤᱛᱚᱜ ᱡᱟᱦᱟᱸ ᱪᱮ ᱟᱹᱰᱤ ᱤᱱᱴᱟᱨᱮᱥᱴᱤᱝ ᱠᱷᱮᱞ ᱱᱟᱦᱟᱜ ᱦᱩᱭᱩᱜ ᱞᱟᱹᱜᱤᱫ, ᱡᱟᱦᱟᱸ ᱪᱮ ᱵᱚᱛᱚᱞ ᱱᱟᱦᱟᱜ ᱛᱟᱵᱚᱱ, ᱢᱟᱱᱮ ᱯᱮ ᱱᱟᱦᱟᱜ ᱠᱚ ᱥᱟᱢᱵᱟᱣᱮᱭᱟ᱾ ᱛᱚ ᱟᱹᱰᱤ ᱱᱟᱣᱟ ᱢᱚᱰᱮᱞ ᱠᱷᱮᱞ ᱠᱟᱱ ᱜᱮᱭᱟ ᱛᱟᱵᱚᱱ, ᱢᱟᱱᱮ ᱰᱟᱸᱰᱟ ᱨᱮ ᱱᱟᱦᱟᱜ ᱛᱟᱵᱚᱱ ᱠᱚ ᱛᱚᱞ ᱠᱚᱣᱟ, ᱡᱟᱦᱟᱸ ᱚᱱᱟ ᱯᱮᱱᱴ ᱨᱮ ᱱᱟᱦᱟᱜ ᱚᱱᱟ ᱞᱩᱜᱽᱲᱤ ᱱᱟᱦᱟᱜ ᱠᱚ ᱛᱚᱞ ᱟᱠᱟᱫ ᱛᱟᱵᱚᱱ, ᱦᱳᱭ, ᱢᱟᱱᱮ ᱤᱭᱟᱹ, ᱯᱮᱱᱴ ᱨᱮ ᱱᱟᱦᱟᱜ ᱛᱟᱵᱚᱱ ᱥᱩᱛᱟᱹᱢ ᱱᱟᱦᱟᱜ ᱠᱚ ᱛᱚᱞ ᱟᱠᱟᱫᱼᱟ ᱪᱮ, ᱟᱨ ᱯᱟᱹᱪᱷᱞᱟᱹ ᱥᱟᱦᱟ ᱨᱮ ᱱᱟᱦᱟᱜ ᱱᱚᱰᱮ ᱰᱟᱸᱰᱟ ᱨᱮ ᱱᱟᱦᱟᱜ ᱠᱚ ᱛᱚᱞ ᱠᱟᱛᱮ ᱱᱟᱦᱟᱜ, ᱢᱟᱱᱮ ᱫᱩᱲᱩᱵ ᱥᱤᱥᱴᱮᱢ ᱛᱮ ᱱᱟᱦᱟᱜ, ᱚᱱᱟ ᱡᱟᱦᱟᱸ ᱚᱱᱟ ᱱᱟᱦᱟᱜ ᱛᱷᱟᱢᱥᱟᱯ ᱵᱚᱛᱚᱞ ᱢᱮᱱᱟᱜ ᱛᱟᱵᱚᱱ, ᱚᱸᱰᱮ ᱱᱟᱦᱟᱜ ᱩᱱᱤ ᱯᱮᱱᱴ ᱱᱟᱦᱟᱜ ᱥᱟᱢᱵᱟᱣ ᱦᱩᱭᱩᱜᱼᱟ᱾ ᱛᱚ ᱡᱟᱦᱳᱠ, ᱟᱹᱰᱤ ᱤᱱᱴᱟᱨᱮᱥᱴᱤᱝ ᱠᱷᱮᱞ ᱠᱟᱱ ᱜᱮᱭᱟ᱾ ᱛᱚ ᱠᱚᱱᱴᱤᱱᱤᱭᱩ ᱛᱟᱦᱮᱱ ᱛᱟᱵᱚᱱ ᱯᱮ ᱱᱚᱣᱟ ᱵᱷᱤᱰᱤᱭᱳ ᱨᱮ ᱢᱟᱲᱟᱝ ᱥᱮᱫ᱾ ᱫᱟᱹᱲ ᱠᱮᱜᱼᱟ ᱠᱚ ᱛᱟᱵᱚᱱ ᱚᱱᱮ ᱚᱱᱠᱟ ᱱᱟᱦᱟᱜ, ᱟᱨ ᱱᱤᱛᱚᱜ ᱫᱚ ᱱᱟᱦᱟᱜ ᱧᱮᱞ ᱠᱚᱯᱮ᱾ ᱧᱮᱞ ᱠᱚᱯᱮ ᱛᱟᱵᱚᱱ ᱚᱠᱚᱭ ᱱᱟᱦᱟᱜ ᱱᱚᱜᱼᱚ ᱱᱚᱝᱠᱟ ᱵᱚᱛᱚᱞ ᱨᱮ ᱱᱟᱦᱟᱜ ᱤᱭᱟᱹᱭᱮᱫ ᱠᱚᱣᱟ ᱛᱟᱵᱚᱱ᱾ ᱡᱟᱦᱳᱠ᱾ ᱱᱚᱝᱠᱟ ᱛᱟᱵᱚᱱ ᱪᱟᱹᱞᱩ ᱟᱠᱟᱱᱟ, ᱡᱟᱦᱳᱠ, ᱟᱹᱰᱤ ᱟᱹᱰᱤ ᱱᱟᱯᱟᱭ ᱜᱮ᱾ ᱱᱤᱛᱚᱜ ᱱᱚᱣᱟ ᱵᱚᱛᱚᱞ ᱨᱮ ᱯᱮᱱ ᱯᱩᱨᱟᱹᱭᱵᱟ᱾ ᱟᱨ ᱱᱩᱠᱩ ᱱᱟᱦᱟᱜ ᱱᱤᱛᱚᱜ ᱡᱟᱦᱟᱱᱟᱜ ᱯᱮ ᱧᱮᱞᱮᱫ ᱠᱚᱣᱟ ᱛᱟᱵᱚᱱ, ᱱᱩᱠᱩ ᱦᱟᱲᱟᱢ ᱠᱚᱣᱟᱜ ᱡᱟᱦᱳ ᱟᱬᱜᱚ ᱟᱠᱟᱱᱟ ᱠᱚ ᱛᱟᱵᱚᱱ, ᱵᱟᱝ ᱵᱟᱝ ᱛᱮ ᱱᱟᱜ 6-7 ᱡᱚᱱ᱾ ᱱᱩᱠᱩᱣᱟᱜ ᱱᱤᱛᱚᱜ ᱡᱟᱦᱟᱸ ᱛᱤᱱᱟᱹᱜ ᱴᱟᱭᱟᱨ ᱨᱮᱥ ᱛᱟᱵᱚᱱ ᱢᱮᱱᱟᱜᱼᱟ, ᱛᱚ ᱡᱟᱦᱳ ᱟᱹᱰᱤ ᱱᱟᱯᱟᱭ ᱠᱷᱮᱞ ᱠᱟᱱ ᱜᱮᱭᱟ, ᱡᱟᱦᱳ ᱟᱹᱰᱤ ᱵᱮᱥ ᱜᱮ ᱱᱟᱜ ᱦᱩᱭ ᱥᱟᱹᱛᱚᱜ ᱠᱟᱱᱟ᱾ ᱛᱚ ᱠᱚᱱᱴᱤᱱᱤᱭᱩ ᱛᱟᱦᱮᱱ ᱛᱟᱵᱚᱱ ᱯᱮ ᱱᱚᱣᱟ ᱵᱷᱤᱰᱤᱭᱳ ᱨᱮ, ᱢᱟᱲᱟᱝ ᱥᱮᱫ ᱟᱨ ᱵᱚᱱ ᱧᱮᱞᱮᱫᱼᱟ ᱡᱮ ᱱᱚᱣᱟ ᱴᱟᱭᱟᱨ ᱨᱮᱥ ᱨᱮᱱᱟᱜ ᱚᱠᱟ ᱞᱮᱠᱟᱱᱟᱜ ᱱᱩᱠᱩ ᱱᱟᱜ ᱠᱚ ᱜᱩᱲᱠᱟᱹᱣᱮᱫᱼᱟ ᱵᱟᱝ ᱫᱚ᱾ ᱛᱚ ᱠᱚᱱᱴᱤᱱᱤᱭᱩ ᱛᱟᱦᱮᱱ ᱛᱟᱵᱚᱱ ᱯᱮ ᱱᱚᱣᱟ ᱵᱷᱤᱰᱤᱭᱳ ᱨᱮ᱾ ᱱᱚᱜᱼᱚ ᱱᱚᱝᱠᱟ ᱛᱟᱵᱚᱱ ᱪᱟᱹᱞᱩ ᱟᱠᱟᱱᱟ, ᱧᱮᱞ ᱯᱮ ᱴᱟᱭᱟᱨ᱾ ᱡᱟᱦᱳ, ᱱᱩᱭ ᱛᱟᱵᱚᱱ ᱵᱟᱭ ᱥᱚᱡᱷᱮ ᱫᱟᱲᱮᱭᱟᱜᱼᱟ᱾ ᱱᱩᱭ ᱛᱟᱵᱚᱱ ᱧᱮᱞ ᱯᱮ᱾ ᱯᱩᱨᱟᱹ ᱤᱭᱟᱹ ᱨᱮᱜᱮ ᱢᱮᱱᱟᱭᱟ᱾ ᱱᱚᱜᱼᱚ ᱱᱚᱝᱠᱟ ᱛᱟᱵᱚᱱ ᱧᱮᱞ ᱯᱮ, ᱮᱴᱟᱜ ᱥᱮᱫ ᱫᱟᱹᱲ ᱦᱤᱡᱩᱜ ᱠᱟᱱᱟ᱾ ᱴᱟᱭᱟᱨ ᱧᱮᱞ ᱯᱮ, ᱟᱹᱰᱤ ᱢᱚᱡᱟ ᱪᱟᱹᱞᱩ ᱟᱠᱟᱱᱟ, ᱧᱮᱞ ᱯᱮ᱾ ᱱᱮᱣᱛᱟ ᱯᱮᱲᱟ ᱥᱟᱹᱜᱩᱱ ᱫᱟᱨᱟᱢ ᱞᱟᱹᱜᱤᱫ ᱛᱮ ᱚᱱᱟ ᱠᱟᱛᱷᱟ ᱵᱚᱱ ᱧᱮᱞ ᱯᱮ᱾ ᱡᱟᱦᱳ ᱱᱟᱠᱚ ᱧᱮᱞ ᱯᱮ ᱛᱟᱵᱚᱱ᱾ ᱟᱹᱰᱤ ᱛᱟᱲᱟᱛᱟᱲᱤ ᱪᱟᱹᱞᱩ ᱟᱠᱟᱱᱟ᱾ ᱛᱟᱵᱚᱱ ᱧᱮᱞ ᱯᱮ ᱡᱟᱦᱳ᱾ ସମାପ୍ତ ହୋଇଯାଇଛି। ᱩᱱᱠᱤᱱ ᱫᱚ ᱱᱟᱜ ᱛᱟᱵᱚᱱ ᱡᱟᱦᱟᱸ ᱪᱮ ᱱᱚᱣᱟ ᱮᱛᱚᱦᱚᱵ ᱥᱤᱨᱯᱷᱟᱹ ᱫᱚ ᱱᱟᱜ ᱩᱱᱤ ᱟᱨᱟᱜ ᱫᱚᱛᱚᱭᱤᱡ ᱟᱨ ᱱᱩᱭ ᱯᱩᱸᱰ ᱫᱚᱛᱚᱭᱤᱡ ᱫᱚ ᱱᱟᱜ ᱫᱚᱥᱟᱨ ᱥᱤᱨᱯᱷᱟᱹ ᱨᱤᱱᱤᱡ ᱦᱚᱠᱫᱟᱨ ᱠᱟᱱᱟᱭ, ᱡᱟᱦᱟᱸ ᱱᱚᱣᱟ ᱴᱟᱭᱟᱨ ᱨᱮᱥ ᱛᱟᱵᱚᱱ ᱛᱟᱦᱮᱸ ᱞᱮᱱᱟ ᱱᱩᱠᱩ ᱦᱟᱲᱟᱢ ᱠᱚᱣᱟᱜ᱾ ᱟᱨ ᱱᱤᱛᱚᱜ ᱛᱟᱵᱚᱱ ᱱᱩᱭ ᱡᱟᱦᱟᱸ ᱧᱮᱞ ᱧᱟᱢᱮ ᱠᱟᱱᱟ, ᱱᱩᱭ ᱡᱟᱦᱟᱸ ᱪᱮ ᱱᱟᱜ ᱵᱟᱵᱟ ᱦᱚᱲ, ᱢᱟᱱᱮ ᱦᱟᱲᱟᱢ ᱠᱚᱣᱟᱜ ᱛᱟᱵᱚ ᱡᱟᱦᱟᱱᱟᱜ ᱛᱟᱦᱮᱸ ᱞᱮᱱᱟ ᱱᱚᱣᱟ ᱴᱟᱭᱟᱨ ᱨᱮᱥ ᱟᱨ ᱵᱟᱝ ᱱᱟᱜ ᱱᱚᱣᱟ ᱴᱟᱭᱟᱨ ᱴᱷᱮᱞᱟ ᱦᱮᱯᱨᱟᱣ, ᱛᱚ ᱮᱛᱚᱦᱚᱵ ᱥᱤᱨᱯᱷᱟᱹ ᱨᱮᱱᱟᱜ ᱦᱚᱠᱫᱟᱨ ᱠᱟᱱᱟᱭ᱾ ᱛᱚ ᱜᱟᱯᱟᱞ ᱢᱟᱨᱟᱣ ᱧᱚᱜᱚᱜ ᱟᱵᱚ᱾ ᱛᱚ ᱡᱚᱦᱟᱨ ᱜᱮ᱾ ᱦᱮᱸ, ᱡᱚᱦᱟᱨ ᱜᱮ ᱜᱚᱢᱠᱮ᱾ ᱧᱩᱛᱩᱢ ᱫᱚ ᱛᱟᱹᱵᱤᱱ? ᱥᱚᱱᱟᱛᱚᱱ ᱠᱟᱨᱣᱟ᱾ ᱟᱪᱪᱷᱟ, ᱟᱨ ᱟᱹᱰᱤ ᱠᱷᱟᱹᱴᱤ ᱱᱟᱜ ᱟᱹᱰᱤ ᱱᱟᱯᱟᱭ ᱜᱮ ᱱᱟᱜ ᱥᱟᱱᱛᱟᱲ ᱵᱤᱱ ᱨᱚᱲ ᱫᱟᱲᱮᱭᱟᱜ ᱠᱷᱟᱱ ᱫᱚ ᱚᱠᱟ ᱞᱮᱠᱟ? ᱦᱳᱭ, ᱟᱹᱞᱤᱧ ᱫᱚ ᱚᱱᱠᱟ ᱫᱚ ᱦᱤᱥᱟᱹᱵ ᱛᱮ ᱠᱟᱨᱣᱟ ᱠᱟᱱᱟᱞᱤᱧ, ᱡᱟᱹᱛᱤ ᱦᱤᱥᱟᱹᱵ ᱞᱤᱧ ᱢᱮᱱ ᱠᱷᱟᱱ ᱫᱚ, ᱟᱪᱪᱷᱟ᱾ ᱠᱷᱟᱴᱚ ᱦᱤᱥᱟᱹᱵ ᱨᱮ, ᱟᱪᱪᱷᱟ᱾ ᱡᱟᱹᱛᱤ ᱫᱚ ᱠᱟᱹᱥᱤ ᱠᱟᱱᱟᱞᱤᱧ᱾ ᱟᱪᱪᱷᱟ᱾ ᱚᱲᱟᱜ ᱫᱚ ᱱᱟᱜ ᱚᱠᱟᱨᱮ? ᱥᱚᱥᱚ ᱨᱮᱜᱮ᱾ ᱥᱚᱥᱚ ᱨᱮᱜᱮ? ᱦᱳᱭ᱾ ᱟᱪᱪᱷᱟ, ᱱᱚᱣᱟ ᱮᱛᱚᱦᱚᱵ ᱥᱤᱨᱯᱷᱟᱹ ᱧᱟᱢ ᱠᱟᱛᱮ ᱚᱠᱟ ᱞᱮᱠᱟ ᱵᱤᱱ ᱵᱩᱡᱷᱟᱹᱣᱮᱫᱼᱟ? ᱟᱹᱰᱤ ᱠᱩᱥᱤ ᱞᱤᱧ ᱧᱟᱢ ᱠᱮᱫᱟ᱾ ᱟᱹᱰᱤ ᱠᱩᱥᱤ? ᱟᱹᱰᱤ ᱠᱩᱥᱤ᱾ ᱟᱨ ᱱᱚᱣᱟ ᱵᱟᱠᱷᱨᱟ ᱚᱠᱟ ᱞᱮᱠᱟ, ᱢᱟᱱᱮ, ᱩᱱᱫᱤᱱ ᱠᱷᱚᱱ ᱯᱟᱞᱮ ᱵᱤᱱ ᱯᱨᱮᱠᱴᱤᱥ ᱵᱟᱲᱟ ᱞᱟᱜᱼᱟ, ᱪᱮ ᱚᱠᱟ ᱞᱮᱠᱟ? ᱦᱚᱸ, ᱚᱱᱠᱟ ᱫᱚ ᱚᱲᱟᱜ ᱠᱚᱨᱮ ᱦᱚᱸ ᱯᱨᱮᱠᱴᱤᱥ ᱵᱟᱲᱟ ᱦᱩᱭᱩᱜᱼᱟ᱾ ᱟᱪᱪᱷᱟ, ᱟᱨ ᱱᱚᱣᱟ ᱫᱚ ᱡᱟᱦᱟᱸ ᱞᱮᱠᱟ ᱚᱱᱟ ᱜᱤᱫᱽᱨᱟᱹ ᱡᱚᱦᱚᱜ ᱠᱷᱚᱱᱟᱜ, ᱢᱟᱱᱮ, ᱴᱟᱭᱟᱨ ᱠᱷᱚᱱᱟᱜ ᱵᱚ ᱨᱮᱥᱟ, ᱦᱮᱸ ᱪᱮ? ᱩᱱ ᱡᱚᱦᱚᱜᱟᱜ ᱠᱟᱛᱷᱟ ᱠᱚ ᱯᱟᱞᱮ ᱵᱤᱱ ᱩᱭᱦᱟᱹᱨᱮᱫ ᱠᱷᱟᱱ ᱟᱨᱦᱚᱸ, ᱩᱭᱦᱟᱹᱨ ᱠᱮᱫ ᱜᱮᱭᱟᱞᱤᱧ᱾ ᱦᱮᱸ ᱪᱮ? ᱦᱳᱭ᱾ ᱟᱪᱪᱷᱟ᱾ ᱴᱷᱤᱠ ᱜᱮᱭᱟ, ᱛᱚᱵᱮ ᱱᱚᱜᱼᱚ ᱱᱚᱝᱠᱟᱱᱟᱜ ᱠᱤᱱ ᱞᱟᱹᱭ ᱵᱟᱲᱟ ᱠᱮᱫ, ᱟᱵᱚ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱵᱚ ᱪᱟᱞ ᱟᱹᱠᱤᱱ ᱠᱟᱱᱟ᱾ ᱢᱩᱪᱟᱹᱫ ᱨᱮᱫᱚ ᱡᱚᱦᱟᱨ ᱜᱮ᱾ ᱡᱚᱦᱟᱨ ᱜᱮ᱾ ᱟᱨ ᱱᱤᱛᱚᱜ ᱱᱟᱜ ᱱᱩᱭ ᱡᱟᱦᱟᱱᱟᱜ ᱯᱮ ᱧᱮᱞ ᱧᱟᱢᱮ ᱠᱟᱱᱟ ᱛᱟᱵᱚᱱ ᱵᱟᱵᱟ ᱦᱚᱲ, ᱱᱩᱭ ᱥᱟᱶ ᱱᱟᱜ ᱵᱚ ᱜᱟᱯᱟᱞ ᱢᱟᱨᱟᱣ ᱧᱚᱜᱚᱜᱼᱟ᱾ ᱛᱚ ᱵᱟᱵᱟ, ᱡᱚᱦᱟᱨ ᱜᱮ᱾ ᱡᱚᱦᱟᱨ ᱜᱮ᱾ ᱧᱩᱛᱩᱢ ᱫᱚ? ᱵᱤᱯᱤᱱ ᱢᱟᱦᱟᱱᱛᱚ᱾ ᱟᱨ ᱟᱹᱛᱩ? ᱵᱷᱩᱨᱥᱟ᱾ ᱵᱷᱩᱨᱥᱟᱹ? ᱦᱳᱭ᱾ ᱟᱨ ᱪᱮᱫ ᱞᱮᱠᱟ ᱟᱹᱵᱤᱱ ᱦᱚᱸ ᱱᱟᱜ ᱟᱹᱰᱤ ᱪᱮᱦᱨᱟ ᱜᱮ ᱱᱟᱜ ᱥᱟᱱᱛᱟᱲ ᱠᱚᱵᱤᱱ ᱨᱚᱲ ᱫᱟᱲᱮᱭᱟᱜ ᱠᱟᱱ ᱫᱚ, ᱚᱠᱟ ᱞᱮᱠᱟ ᱯᱟᱞᱮ ᱥᱟᱱᱛᱟᱲ ᱠᱚ ᱯᱟᱞᱮ ᱢᱮᱱᱟᱜ ᱠᱚᱣᱟ ᱚᱱᱟ ᱟᱹᱛᱩ ᱠᱚᱨᱮ? ᱟᱹᱰᱤ ᱥᱟᱸᱜᱮ᱾ ᱟᱪᱪᱷᱟ, ᱟᱹᱰᱤ ᱥᱟᱸᱜᱮ? ᱦᱮᱸ᱾ ᱚ, ᱚᱱᱟ ᱞᱟᱹᱜᱤᱫ ᱱᱟᱜ ᱢᱟᱱᱮ ᱟᱹᱰᱤ ᱪᱮᱦᱨᱟ ᱵᱤᱱ ᱨᱚᱲᱮᱫᱼᱟ᱾ ᱛᱚ ᱚᱠᱟ ᱞᱮᱠᱟ ᱱᱚᱰᱮ ᱡᱟᱦᱟᱸ ᱱᱚᱣᱟ ᱴᱟᱭᱟᱨ ᱨᱮᱥ ᱛᱟᱦᱮᱸ ᱞᱮᱱᱟ, ᱛᱚ ᱫᱚᱥᱟᱨ ᱥᱤᱨᱯᱟᱹ ᱨᱮᱱᱟᱜ ᱵᱤᱱ ᱦᱚᱠᱫᱟᱨ ᱮᱱᱟ, ᱛᱚ ᱚᱠᱟ ᱞᱮᱠᱟ ᱢᱟᱱᱮ ᱮᱛᱚᱦᱚᱵ ᱥᱤᱨᱯᱟᱹ ᱵᱟᱠᱷᱨᱟ ᱚᱱᱠᱟ ᱪᱮᱥᱴᱟ ᱞᱮᱫᱼᱟ ᱵᱤᱱ ᱪᱮ ᱵᱟᱝᱜᱮ? ᱢᱟᱲᱟᱝ ᱟᱹᱰᱤ ᱜᱟᱱ ᱪᱮᱥᱴᱟ ᱞᱮᱫ ᱛᱟᱦᱮᱸᱫ᱾ ᱚ, ᱪᱮᱥᱴᱟ ᱫᱚᱵᱤᱱ ᱪᱮᱥᱴᱟᱭᱮᱫ ᱜᱮᱭᱟ ᱛᱟᱦᱮᱸ ᱱᱚᱣᱟ ᱫᱚ? 30 ᱥᱮᱨᱢᱟ ᱦᱩᱭ ᱞᱮᱱ ᱛᱟᱦᱮᱸᱫ ᱱᱚᱰᱮ ᱠᱷᱚᱱ ᱯᱨᱟᱭᱤᱡᱽ ᱤᱫᱤ ᱟᱠᱟᱫ᱾ ᱟᱪᱪᱷᱟ, ᱟᱪᱪᱷᱟ᱾ ᱚᱠᱟ ᱞᱮᱠᱟ ᱚᱱᱠᱟ ᱨᱟᱹᱥᱠᱟᱹ ᱠᱚᱵᱤᱱ ᱵᱩᱡᱷᱟᱹᱣᱮᱫ ᱜᱮᱭᱟ ᱪᱮ? ᱦᱮᱸ? ᱨᱟᱹᱥᱠᱟᱹ ᱵᱤᱱ ᱵᱩᱡᱷᱟᱹᱣᱮᱫ ᱜᱮᱭᱟ ᱪᱮ? ᱦᱮᱸ, ᱟᱹᱰᱤ ᱨᱟᱹᱥᱠᱟᱹ ᱜᱮ᱾ ᱟᱪᱪᱷᱟ, ᱛᱚ ᱱᱚᱣᱟ ᱡᱟᱦᱟᱱᱟᱜ ᱴᱟᱭᱟᱨ ᱨᱮᱥ? ᱟᱹᱰᱤ ᱱᱟᱯᱟᱭ᱾ ᱟᱹᱰᱤ ᱱᱟᱯᱟᱭ ᱵᱟ ᱪᱮ? ᱦᱮᱸ᱾ ᱚᱠᱟ ᱞᱮᱠᱟ ᱱᱚᱣᱟ ᱢᱟ ᱱᱟᱦᱟᱜ ᱡᱟᱦᱟᱸ ᱪᱮ ᱚᱱᱟ ᱜᱤᱫᱽᱨᱟᱹ ᱠᱚᱜᱮ ᱱᱟᱦᱟᱜ ᱴᱟᱭᱟᱨ ᱠᱷᱚᱱᱟᱜ ᱠᱚ ᱴᱷᱮᱞᱟᱣ ᱵᱟᱲᱟᱭᱟ, ᱜᱤᱫᱽᱨᱟᱹ ᱡᱚᱜ ᱯᱟᱞᱮ ᱱᱚᱝᱠᱟ ᱜᱮᱵᱤᱱ ᱴᱷᱮᱞᱟᱣ ᱵᱟᱲᱟ ᱞᱮᱫᱼᱟ ᱯᱟᱞᱮᱱᱚᱜ, ᱟᱹᱰᱤ ᱪᱮᱦᱨᱟ ᱟᱹᱵᱤᱱ ᱦᱚᱸᱵᱤᱱ ᱴᱷᱮᱞᱟᱣ ᱠᱮᱫ ᱫᱚ᱾ ᱱᱤᱛᱚᱜ ᱦᱚᱸ᱾ ᱱᱤᱛᱚᱜ ᱦᱚᱸ? ᱦᱚᱸ, ᱱᱤᱛᱚᱜ᱾ ᱢᱟᱱᱮ ᱞᱟᱹᱴᱩ ᱠᱟᱛᱮ ᱫᱚ ᱱᱟᱦᱟᱜ? ᱦᱚᱸ, ᱱᱤᱛᱚᱜ ᱦᱚᱸ᱾ ᱦᱟᱲᱟᱢ ᱠᱟᱛᱮ ᱨᱮᱦᱚᱸ ᱢᱟᱱᱮ ᱩᱱᱤ ᱜᱚᱲᱚᱢ ᱦᱟᱲᱟᱢ, ᱜᱚᱲᱚᱢ ᱥᱟᱞᱟᱜ ᱢᱟ ᱟᱹᱪᱩᱨᱚᱜ ᱠᱟᱱᱟ᱾ ᱟᱪᱪᱷᱟ᱾ ᱱᱚᱜᱼᱚ ᱱᱚᱝᱠᱟ ᱛᱟᱵᱚᱱᱟ ᱱᱤᱛᱚᱜ ᱫᱷᱟᱹᱵᱤᱡ ᱛᱮ ᱱᱟᱦᱟᱜ ᱡᱟᱦᱟᱸ ᱪᱮ ᱴᱟᱭᱟᱨ ᱦᱚᱸ ᱱᱟᱦᱟᱜ ᱠᱤᱱ ᱴᱷᱮᱞᱟᱣ ᱵᱟᱲᱟᱭᱮᱫ ᱜᱮᱭᱟ᱾ ᱛᱚ ᱟᱵᱚ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱵᱚ ᱪᱟᱞ ᱟᱹᱠᱤᱱ ᱠᱟᱱᱟ᱾ ᱡᱚᱦᱟᱨ ᱜᱮ᱾ ᱡᱚᱦᱟᱨ ᱜᱮ᱾ ᱟᱨ ᱱᱤᱛᱚᱜ ᱱᱟᱜ ᱛᱟᱵᱚᱱ ᱡᱟᱦᱟᱱᱟᱜ ᱯᱮ ᱧᱮᱞᱮᱫ ᱠᱚ ᱛᱟᱵᱚᱱ ᱱᱚᱛᱮ ᱨᱮ ᱟᱹᱰᱤ ᱜᱟᱱ ᱢᱮᱱᱟᱜ ᱠᱚᱣᱟ, ᱟᱨ ᱱᱟᱛᱮ ᱨᱮᱦᱚᱸ ᱱᱟᱜ ᱢᱮᱱᱟᱜ ᱠᱚᱣᱟ ᱟᱹᱰᱤ ᱜᱟᱱ, ᱡᱟᱦᱟᱸ ᱛᱤᱱᱟᱹᱜ ᱢᱟᱱᱮ ᱜᱟᱢᱞᱟ ᱨᱮᱱᱟᱜ ᱵᱚᱞ ᱥᱟᱢᱵᱟᱣ ᱦᱮᱯᱨᱟᱣ ᱛᱟᱵᱚᱱ ᱢᱮᱱᱟᱜᱼᱟ᱾ ᱛᱚ ᱵᱟᱨᱭᱟ ᱴᱟᱭᱟᱨ ᱱᱟᱜ ᱠᱚ ᱛᱚᱞ ᱟᱠᱟᱫ ᱛᱟᱵᱚᱱ ᱦᱮᱸ ᱪᱮ, ᱟᱨ ᱴᱟᱭᱟᱨ ᱵᱷᱤᱛᱤᱨ ᱨᱮ ᱱᱟᱜ ᱢᱟᱱᱮ ᱠᱷᱟᱹᱲ ᱠᱚᱣᱟ ᱱᱟᱜ ᱠᱤᱱ ᱵᱟᱨᱭᱟ ᱠᱩᱲᱤ, ᱟᱨ ᱢᱟᱱᱮ ᱚᱨ ᱚᱯᱚᱨ ᱦᱩᱭᱩᱜᱼᱟ ᱛᱟᱵᱚᱱ, ᱟᱨ ᱱᱟᱜ ᱜᱟᱢᱞᱟ ᱨᱮᱱᱟᱜ ᱵᱚᱞ ᱱᱟᱜ ᱥᱟᱢᱵᱟᱣ ᱠᱤᱱᱟ ᱠᱤᱱ, ᱢᱟᱱᱮ ᱵᱟᱨ ᱦᱚᱲ ᱴᱷᱮᱱ ᱱᱟᱜ ᱵᱚᱞᱮ ᱛᱟᱦᱮᱱᱟ᱾ ᱛᱚ ᱴᱷᱤᱠ ᱜᱮᱭᱟ, ᱧᱮᱞᱮᱫᱼᱟ ᱱᱟᱜ ᱵᱚᱱ ᱱᱚᱣᱟ ᱠᱷᱮᱞ ᱚᱠᱟ ᱞᱮᱠᱟ ᱵᱩᱡᱷᱟᱹᱜ ᱠᱟᱱᱟ ᱟᱨ ᱚᱠᱟ ᱞᱮᱠᱟᱱᱟᱜ ᱦᱩᱭᱩᱜ ᱠᱟᱱᱟ᱾ ᱛᱚ ᱠᱚᱱᱴᱤᱱᱤᱭᱩ ᱛᱟᱦᱮᱸ ᱛᱟᱵᱚᱱ ᱱᱚᱣᱟ ᱵᱷᱤᱰᱤᱭᱳ ᱨᱮ ᱢᱟᱲᱟᱝ ᱥᱮᱫ᱾ ᱛᱚ ᱱᱚᱜᱼᱚ ᱱᱚᱝᱠᱟ ᱛᱟᱵᱚᱱ ᱧᱮᱞ ᱯᱮ ᱱᱟᱜ᱾ ᱥᱩᱱᱫᱚᱨ, ᱠᱷᱩᱵ ᱥᱩᱱᱫᱚᱨ, ᱠᱷᱩᱵ ᱥᱩᱱᱫᱚᱨ᱾ ᱧᱮᱞ ᱠᱚᱯᱮ᱾ ᱡᱟᱦᱳ, ᱦᱟᱹᱱᱤ ᱛᱟᱵᱚᱱᱮ ᱫᱟᱲᱮᱭᱮᱱᱟ ᱱᱚᱜᱼᱚᱭ ᱱᱚᱝᱠᱟ᱾ ᱟᱹᱰᱤ ᱱᱟᱯᱟᱭ ᱜᱮ᱾ ᱧᱮᱞ ᱯᱮ ᱛᱟᱵᱚᱱ ᱱᱚᱜᱼᱚᱭ᱾ ᱡᱟᱦᱳ, ᱟᱹᱰᱤ ᱱᱟᱯᱟᱭ ᱛᱟᱵᱚᱱ ᱱᱚᱝᱠᱟ ᱪᱟᱹᱞᱩ ᱟᱠᱟᱱᱟ᱾ ᱧᱮᱞᱮᱫᱼᱟ ᱱᱟᱦᱟᱜ ᱵᱚ ᱟᱹᱰᱤ ᱛᱟᱲᱟᱛᱟᱲᱤ ᱛᱟᱵᱚᱱ ᱪᱟᱹᱞᱩ ᱟᱠᱟᱱᱟ, ᱧᱮᱞ ᱯᱮ᱾ ᱦᱳᱭ, ᱫᱟᱲᱮ᱾ ᱡᱩᱣᱟᱹᱱ ᱢᱚᱱᱮ ᱦᱚᱸ᱾ ᱫᱮᱞᱟ ᱵᱚᱱ᱾ ᱧᱮᱞ ᱯᱮ ᱛᱟᱵᱚᱱ ᱱᱚᱜᱼᱚᱭ ᱱᱚᱝᱠᱟ ᱟᱹᱰᱤ ᱛᱟᱲᱟᱛᱟᱲᱤ ᱡᱟᱦᱳ ᱪᱟᱹᱞᱩ ᱟᱠᱟᱱᱟ᱾ ᱦᱚᱸ, ᱫᱚᱦᱚ ᱠᱮᱭᱟ᱾ ᱡᱟᱦᱳ, ᱱᱩᱭ ᱛᱟᱵᱚᱱ᱾ ᱠᱷᱩᱵ ᱥᱩᱱᱫᱚᱨ, ᱥᱤᱜᱽᱨᱚ᱾ ᱚᱯᱚᱨ ᱵᱤᱱ ᱡᱩᱨ ᱡᱷᱟᱱᱠᱟ ᱡᱷᱟᱹᱠᱩᱲ ᱨᱟᱢᱯᱟ ᱨᱟᱹᱠᱩᱲ᱾ ᱦᱚᱸ, ᱦᱚᱸ, ᱦᱚᱸ᱾ ᱟᱹᱰᱤ ᱟᱨᱟᱢ ᱛᱮ ᱫᱚᱦᱚ ᱠᱮᱫᱟ ᱦᱟᱹᱱᱤ᱾ ᱟᱨ ᱱᱤᱛᱚᱜ ᱱᱟᱜ ᱡᱟᱦᱟᱱᱟᱜ ᱯᱮ ᱧᱮᱞᱮᱫ ᱠᱚ ᱛᱟᱵᱚᱱ, ᱱᱚᱛᱮ ᱨᱮ ᱟᱹᱰᱤ ᱜᱟᱱ ᱱᱟᱜ ᱠᱚ ᱟᱬᱜᱚ ᱟᱠᱟᱱᱟ, ᱱᱩᱠᱩ ᱵᱤᱴᱤ ᱛᱟᱠᱚ ᱠᱚ, ᱫᱟᱹᱭ ᱛᱟᱠᱚ ᱠᱚ, ᱟᱹᱰᱤ ᱜᱟᱱ ᱱᱩᱠᱩᱣᱟᱜ ᱡᱟᱦᱟᱸ ᱡᱟᱭᱜᱟ ᱨᱮ ᱪᱚᱠᱞᱮᱴ ᱦᱟᱞᱟᱝ ᱛᱟᱵᱚᱱ ᱢᱮᱱᱟᱜᱼᱟ᱾ ᱛᱚ ᱱᱚᱣᱟ ᱦᱚᱸ ᱟᱹᱰᱤ ᱤᱱᱴᱟᱨᱮᱥᱴᱤᱝ ᱠᱷᱮᱞ ᱠᱟᱱ ᱜᱮᱭᱟ ᱛᱟᱵᱚᱱ᱾ ᱛᱚ ᱴᱷᱤᱠ ᱜᱮᱭᱟ, ᱧᱮᱞᱮᱫ ᱠᱚᱣᱟ ᱱᱟᱦᱟᱜ ᱵᱚ ᱚᱠᱚᱭ ᱱᱟᱦᱟᱜ ᱡᱟᱹᱥᱛᱤ ᱱᱟᱦᱟᱜ ᱱᱚᱣᱟ ᱪᱚᱠᱞᱮᱴ ᱨᱮ ᱦᱟᱞᱟᱝᱮᱫ ᱠᱚᱣᱟ ᱛᱟᱵᱚᱱ᱾ ᱛᱚ ᱠᱚᱱᱴᱤᱱᱤᱭᱩ ᱛᱟᱦᱮᱸ ᱛᱟᱵᱚᱱ ᱯᱮ᱾ ᱠᱚ ᱟᱬᱜᱚ ᱟᱠᱟᱱᱟ ᱛᱟᱵᱚᱱ᱾ ᱟᱹᱰᱤ ᱜᱟᱱ ᱱᱟᱦᱟᱜ ᱠᱚ ᱟᱬᱜᱚ ᱟᱠᱟᱱᱟ ᱛᱟᱵᱚᱱ᱾ ᱟᱨ ᱱᱚᱣᱟ ᱪᱚᱠᱞᱮᱴ ᱦᱟᱞᱟᱝ ᱨᱮ ᱡᱟᱣ ᱥᱤᱨᱯᱟᱹ ᱠᱚᱫᱚ ᱱᱟᱦᱟᱜ ᱠᱚ ᱧᱟᱢᱟ ᱪᱮ ᱵᱟᱝ, ᱡᱟᱣ ᱪᱚᱠᱞᱮᱴ ᱱᱟᱦᱟᱜ ᱠᱚ ᱧᱟᱢᱟ ᱛᱟᱵᱚᱱ᱾ ᱛᱚ ᱚᱱᱟ ᱟᱥᱟ ᱛᱮ ᱱᱟᱦᱟᱜ ᱟᱹᱰᱤ ᱜᱟᱱ ᱱᱟᱦᱟᱜ ᱠᱚ ᱟᱬᱜᱚ ᱟᱠᱟᱱᱟ᱾ ᱪᱚᱠᱞᱮᱴ ᱠᱟᱛᱷᱟ ᱪᱮ᱾ ᱛᱚ ᱧᱮᱞᱮᱫᱼᱟ ᱱᱟᱦᱟᱜ ᱵᱚ᱾ ᱛᱚ ᱟᱹᱰᱤ ᱥᱚᱠᱛᱚ ᱱᱟᱦᱟᱜ ᱠᱚ ᱫᱟᱹᱲ ᱠᱟᱜ ᱛᱟᱵᱚᱱ, ᱧᱮᱞ ᱠᱚᱯᱮ ᱩᱱᱠᱩ ᱯᱩᱨᱟᱹ᱾ ᱟᱨ ᱱᱚᱛᱮ ᱨᱮ ᱛᱟᱵᱚᱱ ᱪᱚᱠᱞᱮᱴ ᱢᱮᱱᱟᱜᱼᱟ᱾ ᱛᱚ ᱱᱚᱜᱼᱚ ᱱᱚᱝᱠᱟ ᱛᱟᱵᱚᱱ ᱪᱟᱹᱞᱩᱭᱮᱱᱟ, ᱧᱮᱞ ᱯᱮ ᱪᱚᱠᱞᱮᱴ ᱦᱟᱞᱟᱝ ᱟᱹᱰᱤ ᱡᱳᱨᱥᱳᱨ᱾ ᱧᱮᱞ ᱯᱮ ᱛᱟᱵᱚᱱ, ᱟᱹᱰᱤ ᱛᱟᱲᱟᱛᱟᱲᱤ ᱠᱚ ᱦᱟᱹᱨᱮᱫ ᱠᱚᱣᱟ ᱠᱚ, ᱦᱟᱞᱟᱝᱮᱫ ᱠᱚᱣᱟ ᱠᱚ, ᱧᱮᱞ ᱠᱚᱯᱮ᱾ ᱟᱹᱰᱤ ᱜᱩᱡᱩ ᱜᱩᱡᱩ ᱫᱷᱩᱲᱤ ᱠᱚ ᱚᱴᱟᱝ ᱩᱛᱟᱹᱨ ᱮᱱᱟ᱾ ᱪᱚᱠᱞᱮᱴ ᱠᱟᱛᱷᱟ ᱠᱟᱱᱟ ᱛᱟᱵᱚᱱ, ᱥᱤᱨᱯᱟᱹ ᱫᱚᱠᱚ ᱧᱟᱢᱟ ᱪᱮ ᱵᱟᱝᱟ? ᱪᱚᱠᱞᱮᱴ ᱠᱚ ᱧᱟᱢᱟ᱾ ᱥᱴᱮᱡ ᱥᱟᱢᱱᱟ ᱨᱮ ᱞᱟᱭᱤᱱ ᱛᱮ ᱫᱩᱲᱩᱵ ᱯᱮ᱾ ᱥᱴᱮᱡ ᱥᱟᱢᱱᱟ ᱛᱮ, ᱱᱚᱛᱮ ᱥᱟᱢᱱᱟ ᱛᱮ ᱞᱟᱭᱤᱱ ᱛᱮ ᱫᱩᱲᱩᱵ ᱯᱮ, ᱟᱯᱮ ᱞᱮᱠᱷᱟ᱾ ᱦᱟᱱᱛᱮ ᱨᱮ ᱛᱤᱸᱜᱩᱱ ᱯᱮ᱾ ᱥᱴᱮᱡ ᱥᱮᱫ ᱛᱤᱸᱜᱩᱱ ᱯᱮ, ᱱᱤᱛᱚᱜ ᱵᱩᱰᱷᱤ ᱜᱟᱹᱭ ᱠᱚ ᱵᱚᱞᱚ ᱦᱤᱡᱩᱜ ᱠᱟᱱᱟ᱾ ᱟᱨ ᱱᱤᱛᱚᱜ ᱱᱟᱜ ᱛᱟᱵᱚᱱ ᱱᱩᱭ ᱡᱟᱦᱟᱱᱟᱜ ᱯᱮ ᱧᱮᱞ ᱧᱟᱢᱮ ᱠᱟᱱᱟ ᱫᱟᱹᱭ ᱦᱚᱲ, ᱱᱩᱭ ᱫᱚ ᱱᱟᱜ ᱱᱤᱛᱚᱜ ᱥᱤᱨᱯᱟᱹ ᱨᱤᱱᱤᱡ ᱦᱚᱠᱫᱟᱨ ᱠᱟᱱᱟᱭ ᱛᱟᱵᱚ, ᱡᱟᱦᱟᱸ ᱪᱮ ᱪᱚᱠᱞᱮᱴ ᱦᱟᱞᱟᱝ ᱨᱮᱱᱟᱜ ᱛᱟᱦᱮᱸ ᱞᱮᱱᱟ᱾ ᱛᱚ ᱟᱡ ᱥᱟᱞᱟᱜ ᱜᱮ ᱱᱟᱜ ᱵᱚ ᱜᱟᱯᱟᱞ ᱢᱟᱨᱟᱣ ᱧᱚᱜᱚᱜᱼᱟ᱾ ᱛᱚ ᱮᱛᱚᱦᱚᱵ ᱫᱟᱹᱭ, ᱡᱚᱦᱟᱨ ᱜᱮ᱾ ᱡᱚᱦᱟᱨ ᱜᱮ᱾ ᱚᱲᱟᱜ ᱫᱚ ᱚᱠᱟᱨᱮ? ᱡᱚᱨᱟᱰᱤ ᱠᱩᱫᱩᱨ ᱥᱟᱹᱭ᱾ ᱟᱪᱪᱷᱟ, ᱧᱩᱛᱩᱢ ᱫᱚ? ᱪᱷᱤᱛᱟ ᱵᱟᱥᱠᱮ᱾ ᱟᱪᱪᱷᱟ, ᱟᱨ ᱱᱚᱰᱮᱱᱟᱜ ᱡᱟᱦᱟᱸ ᱪᱚᱠᱞᱮᱴ ᱦᱟᱞᱟᱝ ᱛᱟᱦᱮᱸ ᱞᱮᱱᱟ, ᱛᱚ ᱮᱛᱚᱦᱚᱵ ᱥᱤᱨᱯᱟᱹ ᱨᱤᱱ ᱯᱟᱞᱮ ᱵᱤᱱ ᱦᱚᱠᱫᱟᱨ ᱟᱠᱟᱱᱟ? ᱮᱛᱚᱦᱚᱵ ᱥᱤᱨᱯᱟᱹ ᱞᱤᱧ ᱦᱚᱠᱫᱟᱨ ᱟᱠᱟᱱᱟ᱾ ᱴᱳᱴᱟᱞ ᱱᱟᱜ ᱛᱤᱱᱟᱹᱜ ᱴᱤ ᱵᱤᱱ ᱦᱟᱞᱟᱝ ᱟᱠᱟᱫ ᱠᱚᱣᱟ? 48 ᱴᱤ᱾ 48 ᱴᱤ? ᱦᱮᱸ᱾ ᱟᱪᱪᱷᱟ, ᱛᱚ ᱚᱠᱟ ᱞᱮᱠᱟ, ᱢᱟᱱᱮ, ᱟᱹᱰᱤ ᱛᱟᱲᱟᱛᱟᱲᱤ ᱜᱮ ᱱᱟᱜ ᱵᱤᱱ ᱦᱟᱞᱟᱝ ᱠᱮᱫ ᱠᱚᱫᱚ, ᱚᱠᱟ ᱞᱮᱠᱟ, ᱢᱟᱱᱮ, ᱡᱟᱣ ᱠᱚ ᱯᱟᱞᱮ ᱪᱮᱫ ᱠᱚᱪᱚ ᱚᱱᱠᱟ ᱯᱟᱞᱮ ᱵᱤᱱ ᱦᱟᱞᱟᱝ ᱵᱟᱲᱟ ᱟᱠᱟᱫ, ᱚᱱᱠᱟ ᱞᱤᱧ ᱵᱩᱡᱷᱟᱹᱣ ᱮᱫᱟ᱾ ᱚᱱᱠᱟ ᱫᱚ ᱟᱞᱮ ᱫᱚ ᱰᱤᱰᱷᱟᱹᱣᱲᱤ ᱜᱮ, ᱡᱟᱣ ᱫᱚ ᱰᱤᱰᱷᱟᱹᱣᱲᱤ ᱠᱚᱞᱤᱧ ᱦᱟᱞᱟᱝ ᱵᱟᱲᱟ ᱟᱠᱟᱫ᱾ ᱰᱤᱰᱷᱟᱹᱣᱲᱤ ᱠᱚ, ᱟᱪᱪᱷᱟ, ᱚᱱᱟ ᱜᱤᱫᱽᱨᱟᱹ ᱡᱚᱠᱷᱚᱱ ᱠᱷᱚᱱ ᱯᱟᱞᱮ ᱱᱟᱜ᱾ ᱦᱳᱭ, ᱛᱤᱨᱤᱞ ᱠᱚ᱾ ᱰᱤᱰᱷᱟᱹᱣᱲᱤ ᱠᱚ᱾ ᱦᱳᱭ, ᱦᱳᱭ᱾ ᱟᱪᱪᱷᱟ, ᱛᱚ ᱮᱛᱚᱦᱚᱵ ᱥᱤᱨᱯᱟᱹ ᱧᱟᱢ ᱠᱟᱛᱮ ᱚᱠᱟ ᱞᱮᱠᱟ ᱨᱟᱹᱥᱠᱟᱹ ᱵᱤᱱ ᱵᱩᱡᱷᱟᱹᱣᱮᱫᱼᱟ ᱪᱮ ᱵᱟᱝ ᱜᱮ? ᱨᱟᱹᱥᱠᱟᱹ ᱞᱤᱧ ᱵᱩᱡᱷᱟᱹᱣ ᱠᱮᱫᱼᱟ, ᱯᱨᱟᱭᱤᱡᱽ ᱞᱤᱧ ᱦᱚᱠᱫᱟᱨ ᱮᱱ ᱫᱚ᱾ ᱟᱪᱪᱷᱟ, ᱛᱚ ᱱᱚᱣᱟ ᱢᱟᱲᱟᱝ ᱠᱚ ᱚᱠᱟ ᱠᱚᱨᱮ ᱚᱱᱠᱟ ᱥᱤᱨᱯᱟᱹ ᱠᱚᱵᱤᱱ ᱤᱫᱤ ᱵᱟᱲᱟ ᱟᱠᱟᱫ? ᱧᱟᱢ ᱵᱟᱲᱟ ᱟᱠᱟᱫ ᱜᱮᱭᱟᱞᱤᱧ᱾ ᱟᱪᱪᱷᱟ᱾ ᱦᱳᱭ᱾ ᱛᱚ ᱴᱷᱤᱠ ᱜᱮᱭᱟ ᱛᱟᱵᱚ, ᱱᱚᱜᱼᱚᱭ ᱱᱚᱝᱠᱟᱱᱟᱜ ᱱᱩᱠᱤᱱ ᱡᱟᱦᱟᱸ ᱮᱛᱚᱦᱚᱵ ᱥᱤᱨᱯᱟᱹ ᱨᱤᱱ ᱦᱚᱠᱫᱟᱨ ᱠᱟᱱᱟ ᱠᱤᱱ, ᱛᱚ ᱟᱵᱚ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱱᱟᱜ ᱵᱚ ᱪᱟᱞ ᱟᱹᱠᱤᱱ ᱠᱟᱱᱟ᱾ ᱛᱚ ᱡᱚᱦᱟᱨ ᱜᱮ᱾ ᱡᱚᱦᱟᱨ ᱜᱮ᱾ ᱟᱨ ᱡᱟᱦᱟᱱᱟᱜ ᱯᱮ ᱧᱮᱞ ᱧᱟᱢᱮ ᱠᱟᱱᱟ ᱛᱟᱵᱚ, ᱱᱩᱭ ᱫᱟᱹᱭ ᱦᱚᱲ, ᱱᱩᱭ ᱫᱚ ᱱᱟᱜ ᱫᱚᱥᱟᱨ ᱥᱤᱨᱯᱟᱹ ᱨᱤᱱᱤᱡ ᱦᱚᱠᱫᱟᱨ ᱠᱟᱱᱟᱭ᱾ ᱛᱚ ᱠᱟᱛᱷᱟ ᱧᱚᱜᱚᱜ ᱟᱵᱚ ᱚᱠᱟ ᱨᱤᱱᱤᱡ ᱠᱟᱱᱟᱭ᱾ ᱛᱚ ᱮᱛᱚᱦᱚᱵ ᱫᱟᱹᱭ, ᱡᱚᱦᱟᱨ ᱜᱮ᱾ ᱡᱚᱦᱟᱨ ᱜᱮ᱾ ᱚᱲᱟᱜ ᱫᱚ ᱚᱠᱟᱨᱮ? ᱡᱷᱚᱨᱟᱰᱤ ᱠᱤᱸᱫᱩᱣᱟ᱾ ᱠᱤᱸᱫᱩᱣᱟ? ᱦᱳᱭ᱾ ᱧᱩᱛᱩᱢ ᱛᱟᱵᱤᱱ? ᱢᱚᱱᱤᱠᱟ ᱦᱮᱢᱵᱨᱚᱢ᱾ ᱟᱪᱪᱷᱟ, ᱟᱨ ᱱᱚᱰᱮᱱᱟᱜ ᱡᱟᱦᱟᱸ ᱱᱚᱣᱟ ᱪᱚᱠᱞᱮᱴ ᱦᱟᱞᱟᱝ ᱛᱟᱦᱮᱸ ᱞᱮᱱᱟ, ᱛᱚ ᱫᱚᱥᱟᱨ ᱥᱤᱨᱯᱟᱹ ᱨᱤᱱ ᱦᱚᱠᱫᱟᱨ ᱠᱟᱱᱟ ᱵᱤᱱ, ᱛᱚ ᱚᱠᱟ ᱞᱮᱠᱟ, ᱢᱟᱱᱮ, ᱛᱤᱱᱟᱹᱜ ᱴᱤ ᱱᱟᱜ ᱵᱤᱱ ᱦᱟᱞᱟᱝ ᱠᱮᱫ ᱠᱚᱣᱟ ᱪᱚᱠᱞᱮᱴ? ᱟᱹᱞᱤᱧ ᱢᱟ ᱵᱟᱹᱞᱤᱧ ᱞᱮᱠᱷᱟ ᱞᱮᱫ ᱠᱚᱣᱟ, ᱠᱚᱢᱤᱴᱤ ᱜᱮᱞᱤᱧ ᱞᱮᱠᱷᱟ ᱦᱚᱪᱚ ᱞᱮᱫ ᱠᱚᱣᱟ᱾ ᱠᱚᱢᱤᱴᱤ ᱜᱮ? ᱦᱳᱭ᱾ ᱟᱪᱪᱷᱟ, ᱛᱚ ᱚᱠᱟ ᱞᱮᱠᱟ ᱚᱱᱠᱟ ᱨᱟᱹᱥᱠᱟᱹ ᱠᱚᱵᱤᱱ ᱵᱩᱡᱷᱟᱹᱣᱮᱫᱼᱟ ᱪᱮ ᱵᱟᱝ ᱜᱮ? ᱟᱨ ᱨᱟᱹᱥᱠᱟᱹ ᱜᱮᱞᱤᱧ ᱵᱩᱡᱷᱟᱹᱣᱮᱫᱼᱟ᱾ ᱟᱪᱪᱷᱟ, ᱛᱚ ᱱᱚᱣᱟ ᱢᱟᱲᱟᱝ ᱠᱚ ᱚᱠᱟ ᱠᱚᱨᱮ ᱚᱱᱠᱟ ᱢᱟᱱᱮ ᱟᱹᱵᱤᱱ ᱟᱬᱜᱚ ᱵᱟᱲᱟ ᱟᱠᱟᱱᱟ ᱱᱚᱝᱠᱟ ᱪᱚᱠᱞᱮᱴ ᱦᱟᱞᱟᱝ ᱠᱚᱨᱮ? ᱪᱚᱠᱞᱮᱴ ᱦᱟᱞᱟᱝ ᱫᱚ ᱯᱨᱚᱛᱷᱚᱢ ᱱᱚᱰᱮ ᱜᱮᱞᱤᱧ ᱟᱬᱜᱚᱱ ᱠᱟᱱᱟ, ᱮᱴᱟᱜ ᱨᱮᱫᱚ ᱵᱟᱹᱞᱤᱧ ᱟᱬᱜᱚ ᱟᱠᱟᱱᱟ᱾ ᱟᱪᱪᱷᱟ, ᱛᱚ ᱚᱠᱟ ᱞᱮᱠᱟ ᱢᱟᱱᱮ ᱱᱚᱣᱟ ᱵᱟᱠᱷᱨᱟ ᱯᱟᱞᱮᱫ ᱡᱟᱣ ᱠᱚ ᱯᱟᱞᱮ ᱪᱮᱫ ᱠᱚᱪᱚ ᱚᱱᱠᱟ ᱠᱚᱵᱤᱱ ᱦᱟᱞᱟᱝ ᱵᱟᱲᱟ ᱟᱠᱟᱫ ᱵᱤᱱ ᱯᱟᱞᱮ ᱡᱟᱦᱟᱱᱟᱜ ᱠᱚ, ᱪᱮᱫᱟᱜ ᱥᱮ ᱟᱹᱰᱤ ᱜᱟᱱ ᱜᱮ ᱱᱟᱜ ᱵᱤᱱ ᱦᱟᱞᱟᱝ ᱟᱠᱟᱫ ᱠᱚᱫᱚ ᱟᱹᱵᱤᱱ ᱦᱚᱸ? ᱵᱟᱝᱟ, ᱢᱟᱛᱠᱚᱢ ᱠᱚᱜᱮᱞᱤᱧ ᱦᱟᱞᱟᱝ ᱵᱟᱲᱟ ᱟᱠᱟᱫ, ᱮᱴᱟᱜᱟᱜ ᱫᱚ ᱵᱟᱝᱜᱮ᱾ ᱢᱟᱛᱠᱚᱢ ᱠᱚ? ᱦᱳᱭ᱾ ᱟᱪᱪᱷᱟ, ᱛᱚ ᱱᱚᱜᱼᱚ ᱱᱚᱝᱠᱟ ᱛᱟᱵᱚᱱ ᱱᱟᱜ ᱡᱟ ᱦᱳᱠ ᱢᱟᱛᱠᱚᱢ ᱠᱚ ᱱᱟᱜ ᱠᱤᱱ ᱦᱟᱞᱟᱝ ᱵᱟᱲᱟ ᱟᱠᱟᱫᱼᱟ ᱩᱱᱫᱤᱱ ᱠᱚᱦᱚᱸ, ᱚᱱᱟ ᱞᱟᱹᱜᱤᱫ ᱱᱟᱜ ᱛᱮᱦᱮᱧ ᱱᱟᱜ ᱡᱟᱦᱟᱸ ᱪᱮ ᱪᱚᱠᱞᱮᱴ ᱦᱟᱞᱟᱝ ᱨᱮᱱᱟᱜ ᱛᱟᱵᱚ ᱟᱹᱠᱤᱱ ᱫᱚᱥᱟᱨ ᱥᱤᱨᱯᱟᱹ ᱨᱮᱠᱤᱱ ᱦᱚᱠᱫᱟᱨ ᱟᱠᱟᱱᱟ᱾ ᱛᱚ ᱟᱵᱚ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱱᱟᱜ ᱵᱚ ᱪᱟᱞ ᱟᱹᱠᱤᱱ ᱠᱟᱱᱟ᱾ ᱛᱚ ᱡᱚᱦᱟᱨ ᱜᱮ᱾ ᱡᱚᱦᱟᱨ ᱜᱮ᱾ ᱟᱨ ᱱᱤᱛᱚᱜ ᱫᱚ ᱱᱟᱜ ᱛᱟᱵᱚᱱ ᱡᱟᱦᱟᱸ ᱪᱮ ᱥᱯᱳᱨᱴ ᱱᱟᱜ ᱛᱟᱵᱚᱱ ᱛᱟᱦᱮᱸ ᱞᱮᱱᱟ ᱡᱟᱦᱟᱸ, ᱚᱱᱟ ᱠᱚᱫᱚ ᱱᱟᱜ ᱪᱟᱵᱟ ᱜᱚᱫ ᱟᱠᱟᱱᱟ᱾ ᱟᱨ ᱱᱤᱛᱚᱜ ᱫᱚ ᱱᱟᱜ ᱮᱱᱮᱡ ᱥᱮᱨᱮᱧ ᱛᱟᱵᱚᱱ ᱱᱟᱜ ᱢᱮᱱᱟᱜᱼᱟ, ᱡᱟᱦᱟᱸ ᱪᱮ ᱱᱟᱜ ᱵᱩᱰᱷᱤ ᱜᱟᱹᱲᱤ ᱠᱚ, ᱚ ᱥᱩᱥᱩᱱ ᱠᱚ, ᱟᱸᱫᱤ ᱥᱩᱥᱩᱱ ᱠᱚ, ᱚᱱᱟ ᱠᱚᱜᱮ ᱱᱤᱛᱚᱜ ᱫᱚ ᱱᱟᱜ ᱪᱟᱹᱞᱩ ᱟᱠᱟᱱᱟ᱾ ᱛᱚ ᱱᱚᱣᱟ ᱵᱷᱤᱰᱤᱭᱳ ᱨᱮᱱᱟᱜ ᱠᱚᱱᱴᱤᱱᱤᱭᱩ ᱛᱟᱦᱮᱱ ᱛᱟᱵᱚᱱ ᱯᱮ ᱟᱨ ᱱᱟᱜ ᱵᱚᱱ ᱧᱮᱞᱮᱫᱼᱟ ᱡᱮ ᱛᱤᱱᱟᱹᱜ ᱨᱟᱹᱥᱠᱟᱹ ᱱᱟᱜ ᱵᱩᱡᱷᱟᱹᱜ ᱠᱟᱱᱟ ᱟᱨ ᱪᱮᱫ ᱞᱮᱠᱟᱱᱟᱜ ᱦᱩᱭᱩᱜ ᱠᱟᱱᱟ, ᱵᱩᱰᱷᱤ ᱜᱟᱹᱲᱤ ᱠᱚ ᱛᱤᱱᱟᱹᱜ ᱜᱟᱱ ᱯᱟᱨᱴᱤ ᱠᱚ ᱱᱟᱜ ᱠᱚ ᱦᱮᱡ ᱟᱠᱟᱱᱟ᱾ ᱛᱚ ᱠᱚᱱᱴᱤᱱᱤᱭᱩ ᱛᱟᱦᱮᱸ ᱛᱟᱵᱚᱱ ᱯᱮ ᱱᱚᱣᱟ ᱵᱷᱤᱰᱤᱭᱳ ᱨᱮ᱾ ᱟᱨ ᱱᱚᱜᱼᱚᱭ ᱱᱚᱝᱠᱟ ᱛᱟᱵᱚᱱᱟᱜ ᱪᱟᱹᱞᱩ ᱟᱠᱟᱱᱟ, ᱟᱹᱰᱤ ᱱᱟᱯᱟᱭ ᱜᱮ, ᱟᱹᱰᱤ ᱵᱮᱥ ᱜᱮ᱾ ᱛᱚ ᱱᱚᱛᱮ ᱨᱮᱱᱟᱜ ᱢᱮᱱᱟᱜ ᱧᱚᱜ ᱠᱚᱣᱟ ᱱᱩᱠᱩ ᱵᱷᱤᱰᱤ ᱛᱟᱠᱚ, ᱜᱟᱯᱟᱞ ᱢᱟᱨᱟᱣ ᱧᱚᱜ ᱟᱵᱚ ᱚᱠᱟ ᱨᱮᱱ ᱠᱟᱱᱟ ᱠᱚ᱾ ᱛᱚ ᱵᱷᱤᱰᱤ ᱡᱚᱦᱟᱨ ᱜᱮ᱾ ᱡᱚᱦᱟᱨ ᱜᱮ᱾ ᱚᱲᱟᱜ ᱫᱚ ᱚᱠᱟᱨᱮ? ᱥᱚᱥᱚ᱾ ᱥᱚᱥᱚ᱾ ᱟᱪᱪᱷᱟ, ᱟᱹᱵᱤᱱ ᱫᱚ ᱵᱤᱴᱤ? ᱚᱲᱟᱜ ᱫᱚ ᱚᱠᱟᱨᱮ? ᱪᱤᱨᱩᱜᱩᱲᱟ᱾ ᱦᱮᱸ? ᱪᱤᱨᱩᱜᱩᱲᱟ᱾ ᱟᱪᱪᱷᱟ, ᱯᱮᱲᱟ ᱠᱚ ᱯᱟᱞᱮ ᱢᱮᱱᱟᱜ ᱠᱚᱣᱟ, ᱟᱹᱰᱤ ᱡᱤᱞᱤᱧ ᱠᱷᱚᱱ ᱯᱮ ᱦᱮᱡ ᱟᱠᱟᱱ ᱫᱚ᱾ ᱯᱮᱲᱟ ᱠᱚ ᱢᱮᱱᱟᱜ ᱠᱚᱣᱟ ᱪᱮ? ᱦᱳᱭ, ᱢᱮᱱᱟᱜ ᱠᱚᱣᱟ᱾ ᱚᱠᱟᱨᱮ? ᱥᱚᱥᱚ ᱨᱮ᱾ ᱥᱚᱥᱚ ᱨᱮ? ᱟᱪᱪᱷᱟ, ᱢᱟᱱᱮ ᱩᱱ ᱫᱤᱱ ᱠᱚᱵᱤᱱ ᱦᱮᱡ ᱵᱟᱲᱟ ᱠᱟᱱᱟ ᱪᱮ ᱱᱤᱭᱟᱹ ᱫᱚ ᱯᱷᱟᱥᱴ ᱴᱟᱭᱤᱢ? ᱦᱳᱭ, ᱦᱮᱡ ᱵᱟᱲᱟ ᱠᱟᱱᱟᱞᱮ᱾ ᱦᱮᱡ ᱵᱟᱲᱟ ᱠᱟᱱᱟ ᱵᱤᱱ? ᱟᱪᱪᱷᱟ, ᱛᱚ ᱚᱠᱟ ᱞᱮᱠᱟ ᱵᱷᱤᱲ ᱠᱚ ᱵᱩᱡᱷᱟᱹᱜ ᱠᱟᱱᱟ ᱪᱮ ᱵᱟᱝ ᱩᱱ ᱫᱤᱱ ᱚᱯᱮᱠᱷᱟ? ᱵᱷᱤᱲ ᱜᱮ ᱵᱩᱡᱷᱟᱹᱜ ᱵᱷᱤᱲ ᱜᱮ? ᱦᱳᱭ᱾ ᱟᱪᱪᱷᱟ, ᱱᱚᱰᱮ ᱢᱟᱱᱮ ᱟᱹᱰᱤ ᱱᱟᱯᱟᱭ ᱱᱟᱯᱟᱭ ᱠᱷᱮᱞ ᱠᱚ ᱦᱩᱭᱱᱟ, ᱛᱚ ᱚᱠᱟ ᱠᱷᱮᱞ ᱠᱚ ᱚᱱᱠᱟ ᱵᱤᱱ ᱠᱩᱥᱤᱭᱟᱫᱟ? ᱦᱳᱭ, ᱡᱚᱛᱚ ᱜᱮ᱾ ᱡᱚᱛᱚ ᱜᱮ? ᱦᱳᱭ᱾ ᱟᱪᱪᱷᱟ, ᱟᱨ ᱱᱚᱰᱮ ᱢᱟᱱᱮ ᱵᱤᱴᱤ ᱱᱚᱜᱼᱚᱭ ᱱᱚᱝᱠᱟᱱᱟᱜ ᱥᱯᱳᱨᱴ ᱠᱷᱚᱱᱟᱜ ᱯᱮ ᱦᱩᱭ ᱥᱟᱹᱛ ᱦᱚᱪᱚᱭᱟ, ᱛᱚ ᱵᱷᱤᱲ ᱠᱚ ᱚᱠᱟ ᱞᱮᱠᱟ ᱩᱱ ᱫᱤᱱ ᱚᱯᱮᱠᱷᱟ ᱱᱤᱭᱟᱹ ᱫᱷᱟᱣ ᱵᱷᱤᱲ ᱠᱚ ᱵᱩᱡᱷᱟᱹᱜ ᱠᱟᱱᱟ ᱪᱮ ᱵᱟᱝ ᱜᱮ? ᱦᱳᱭ, ᱢᱟᱱᱮ ᱡᱟᱣ ᱠᱷᱚᱱᱟᱜ ᱱᱮᱥ ᱟᱹᱰᱤ ᱥᱚᱠᱛᱚ ᱵᱷᱤᱲ ᱵᱩᱡᱷᱟᱹᱜ ᱠᱟᱱᱟ᱾ ᱟᱹᱰᱤ ᱥᱚᱠᱛᱚ? ᱟᱪᱪᱷᱟ, ᱟᱨ ᱨᱟᱹᱥᱠᱟᱹ ᱠᱚ ᱵᱩᱡᱷᱟᱹᱜ ᱠᱟᱱ ᱜᱮᱭᱟ ᱪᱮ? ᱟᱹᱰᱤ ᱨᱟᱹᱥᱠᱟᱹ᱾ ᱟᱪᱪᱷᱟ᱾ ᱟᱨ ᱛᱮᱦᱮᱧ ᱢᱟᱱᱮ ᱞᱟᱜᱽᱲᱮ ᱮᱱᱮᱡ ᱠᱚ ᱱᱟᱜ ᱯᱮ ᱦᱩᱭ ᱥᱟᱹᱛ ᱦᱚᱪᱚᱭᱟ, ᱛᱚ ᱮᱱᱮᱡ ᱟᱯᱮ ᱪᱮ ᱱᱟᱜ ᱵᱟᱝ ᱜᱮ? ᱮᱱᱮᱡ ᱟᱞᱮ᱾ ᱮᱱᱮᱡ ᱟᱯᱮ ᱵᱟᱪᱮ? ᱢᱟᱱᱮ ᱟᱹᱛᱩ ᱨᱮᱱᱟᱜ ᱠᱟᱱ ᱫᱚ? ᱦᱳᱭ᱾ ᱚᱞ ᱪᱤᱠᱤ ᱠᱚᱵᱤᱱ ᱵᱟᱲᱟᱭ ᱜᱮᱭᱟ ᱪᱮ? ᱚᱞ ᱪᱤᱠᱤ ᱵᱤᱱ ᱵᱟᱲᱟᱭ ᱜᱮᱭᱟ ᱪᱮ? ᱦᱳᱭ᱾ ᱟᱹᱵᱤᱱ ᱫᱚ ᱵᱤᱴᱤ ᱵᱟᱲᱟᱭ ᱵᱤᱱ ᱪᱮ ᱵᱟᱝ ᱚᱞ ᱪᱤᱠᱤ? ᱵᱟᱲᱟᱭ ᱜᱮᱭᱟ᱾ ᱦᱳᱭ, ᱚᱱᱟ ᱠᱚᱫᱚ ᱱᱤᱦᱟᱹᱛ ᱪᱮᱫ ᱫᱚᱨᱠᱟᱨ, ᱚᱱᱟ ᱠᱚᱫᱚ ᱟᱵᱚ ᱜᱮ ᱥᱮ ᱱᱟᱜ ᱵᱚᱱ ᱪᱮᱫᱚᱜᱼᱟ᱾ ᱦᱳᱭ, ᱦᱳᱭ᱾ ᱟᱪᱪᱷᱟ, ᱟᱨ ᱱᱚᱰᱮᱱᱟᱜ ᱡᱟᱦᱟᱸ ᱛᱤᱱᱟᱹᱜ ᱥᱯᱳᱨᱴ ᱠᱚ ᱦᱩᱭᱱᱟ, ᱠᱷᱮᱞ ᱠᱚ, ᱚᱠᱟ ᱠᱷᱮᱞ ᱠᱚᱵᱤᱱ ᱠᱩᱥᱤᱭᱟᱫᱟ? ᱡᱚᱛᱚ ᱠᱷᱮᱞ ᱜᱮ ᱵᱮᱥ᱾ ᱡᱚᱛᱚ ᱜᱮ? ᱟᱪᱪᱷᱟ, ᱛᱚ ᱱᱚᱜᱼᱚᱭ ᱱᱚᱝᱠᱟ ᱛᱟᱵᱚᱱ ᱦᱟᱸᱜ ᱠᱚ ᱞᱟᱹᱭ ᱵᱟᱲᱟ ᱠᱮᱜᱼᱟ ᱱᱩᱠᱩ ᱵᱤᱴᱤ ᱛᱟᱠᱚ, ᱡᱟᱦᱟᱸ ᱪᱮ ᱟᱹᱰᱤ ᱨᱟᱹᱥᱠᱟᱹ, ᱟᱹᱰᱤ ᱱᱟᱯᱟᱭ ᱜᱮ ᱱᱟᱜ ᱠᱚ ᱵᱩᱡᱷᱟᱹᱣ ᱠᱮᱫᱟ᱾ ᱛᱚ ᱟᱵᱚ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱱᱟᱜ ᱵᱚ ᱪᱟᱞ ᱟᱠᱚ ᱠᱟᱱᱟ᱾ ᱛᱚ ᱢᱩᱪᱟᱹᱫ ᱨᱮᱫᱚ ᱡᱚᱦᱟᱨ ᱜᱮ᱾ ᱟᱨ ᱱᱚᱜᱼᱚᱭ ᱱᱚᱝᱠᱟᱱᱟᱜ ᱛᱟᱵᱚᱱ ᱟᱹᱰᱤ ᱱᱟᱯᱟᱭ, ᱟᱹᱰᱤ ᱵᱮᱥ ᱪᱟᱹᱞᱩ ᱟᱠᱟᱱᱟ ᱮᱱᱮᱡ ᱥᱮᱨᱮᱧ ᱠᱚᱦᱚᱸ᱾ ᱛᱚ ᱱᱚᱛᱮ ᱨᱮ ᱱᱟᱜ ᱛᱟᱵᱚᱱ ᱢᱮᱱᱟᱜ ᱧᱚᱜ ᱠᱚᱣᱟ ᱱᱩᱠᱩ ᱫᱟᱹᱭ ᱛᱟᱠᱚ ᱠᱚ, ᱱᱩᱠᱩ ᱥᱟᱶ ᱜᱮ ᱱᱟᱜ ᱵᱚ ᱜᱟᱯᱟᱞ ᱢᱟᱨᱟᱣ ᱧᱚᱜᱚᱜᱼᱟ, ᱚᱠᱟ ᱨᱮᱱ ᱠᱟᱱᱟ ᱠᱚ᱾ ᱛᱚ ᱮᱛᱚᱦᱚᱵ ᱫᱟᱹᱭ, ᱡᱚᱦᱟᱨ ᱜᱮ᱾ ᱦᱮᱸ, ᱡᱚᱦᱟᱨ ᱜᱮ᱾ ᱟᱹᱛᱩ ᱫᱚ ᱚᱠᱟᱨᱮ? ᱱᱚᱰᱮ ᱜᱮ, ᱥᱚᱥᱚ ᱨᱮ᱾ ᱥᱚᱥᱚ ᱜᱮ᱾ ᱟᱹᱵᱤᱱ ᱫᱚ? ᱥᱚᱥᱚ ᱜᱮ᱾ ᱥᱚᱥᱚ ᱜᱮ᱾ ᱟᱪᱪᱷᱟ, ᱟᱨ ᱱᱚᱰᱮ ᱢᱟ ᱱᱟᱜ ᱱᱚᱜᱼᱚᱭ ᱱᱚᱝᱠᱟ ᱯᱟᱛᱟ ᱠᱚ ᱱᱟᱜ ᱯᱮ ᱦᱩᱭ ᱥᱟᱹᱛ ᱦᱚᱪᱚᱭᱮᱫᱼᱟ, ᱛᱚ ᱚᱠᱟ ᱞᱮᱠᱟ ᱚᱱᱠᱟ ᱵᱷᱤᱲ ᱠᱚ, ᱚᱱᱠᱟ ᱩᱱᱫᱤᱱ ᱚᱯᱮᱠᱷᱟ ᱱᱤᱭᱟᱹ ᱫᱷᱟᱣ ᱚᱱᱠᱟ ᱵᱷᱤᱲ ᱠᱚ ᱵᱩᱡᱷᱟᱹᱜ ᱠᱟᱱᱟ ᱪᱮ ᱵᱟᱝ ᱜᱮ? ᱟᱹᱰᱤ ᱡᱳᱨ ᱵᱩᱡᱷᱟᱹᱜ ᱠᱟᱱᱟ᱾ ᱟᱹᱰᱤ ᱥᱚᱠᱛᱚ ᱜᱮ? ᱦᱚᱸ, ᱯᱩᱨᱟᱹ ᱵᱩᱡᱷᱟᱹᱜ ᱠᱟᱱᱟ᱾ ᱟᱪᱪᱷᱟ, ᱚᱱᱠᱟ ᱨᱟᱹᱥᱠᱟᱹ ᱠᱚ ᱵᱩᱡᱷᱟᱹᱜ ᱠᱟᱱᱟ ᱪᱮ ᱵᱟᱝᱟ ᱯᱟᱛᱟ ᱥᱯᱳᱨᱴ ᱠᱚ ᱧᱮᱞ ᱠᱟᱛᱮᱫ? ᱟᱹᱰᱤ ᱨᱟᱹᱥᱠᱟᱹ ᱵᱩᱡᱷᱟᱹᱜ ᱠᱟᱱᱟ᱾ ᱨᱟᱹᱥᱠᱟᱹ ᱜᱮ? ᱟᱪᱪᱷᱟ, ᱟᱨ ᱱᱚᱰᱮ ᱢᱟ ᱱᱟᱜ ᱟᱹᱰᱤ ᱜᱟᱱ ᱠᱷᱮᱞ ᱠᱚ ᱱᱟᱜ ᱦᱩᱭᱱᱟ, ᱛᱚ ᱚᱠᱟ ᱠᱷᱮᱞ ᱠᱚ ᱚᱱᱠᱟ ᱵᱤᱱ ᱠᱩᱥᱤᱭᱟᱫᱟ? ᱱᱩᱠᱩ ᱠᱚ ᱮᱱᱮᱡ ᱠᱟᱱ᱾ ᱛᱤᱱᱟᱹᱜ ᱜᱮ ᱱᱟᱜ ᱜᱤᱫᱽᱨᱟᱹ ᱠᱚᱣᱟ ᱠᱚ ᱟᱨ ᱵᱟᱝ ᱱᱟᱜ ᱡᱟᱦᱟᱸ ᱛᱤᱱᱟᱹᱜ ᱜᱮ ᱱᱟᱜ ᱠᱩᱲᱤ ᱠᱚᱣᱟ ᱠᱚ, ᱚᱠᱟ ᱠᱷᱮᱞ ᱠᱚᱵᱤᱱ ᱠᱩᱥᱤᱭᱟᱫᱟ? ᱚᱱᱠᱟ ᱫᱚ ᱡᱚᱛᱚ ᱜᱮᱞᱤᱧ ᱠᱩᱥᱤᱭᱟᱜᱼᱟ᱾ ᱡᱚᱛᱚ ᱜᱮ? ᱟᱪᱪᱷᱟ, ᱟᱨ ᱛᱮᱦᱮᱧ ᱧᱤᱫᱟᱹ ᱢᱟ ᱱᱟᱜ ᱞᱟᱜᱽᱬᱮ ᱮᱱᱮᱡ ᱠᱚ ᱱᱟᱜ ᱯᱮ ᱦᱩᱭ ᱥᱟᱹᱛ ᱦᱚᱪᱚᱭᱮᱫᱼᱟ ᱪᱮ ᱚᱠᱟ ᱞᱮᱠᱟ? ᱛᱚ, ᱮᱱᱮᱡ ᱟᱯᱮ ᱥᱮ ᱱᱟᱜ ᱵᱟᱝ ᱜᱮ? ᱮᱱᱮᱡ ᱟᱞᱮ᱾ ᱮᱱᱮᱡ ᱟᱯᱮ? ᱡᱚᱛᱚ ᱦᱚᱲ ᱵᱚ ᱮᱱᱮᱡᱟ᱾ ᱡᱚᱛᱚ ᱦᱚᱲ ᱜᱮ, ᱟᱪᱪᱷᱟ᱾ ᱴᱷᱤᱠ ᱜᱮᱭᱟ, ᱛᱟᱵᱚ ᱱᱚᱜᱼᱚᱭ ᱱᱚᱝᱠᱟᱱᱟᱜ ᱠᱚ ᱞᱟᱹᱭ ᱵᱟᱲᱟ ᱠᱮᱜᱼᱟ ᱱᱩᱠᱩ ᱫᱟᱹᱭ ᱛᱟᱠᱚ ᱡᱟᱦᱟᱸ ᱥᱮᱱᱟᱜ ᱟᱠᱚ ᱫᱚ ᱱᱟᱜ ᱱᱚᱰᱮ ᱨᱮᱱ ᱠᱟᱱ ᱜᱮᱭᱟ ᱠᱚ᱾ ᱛᱚ ᱟᱵᱚ ᱯᱟᱦᱴᱟ ᱥᱮᱫ ᱠᱷᱚᱱ ᱟᱨ ᱱᱚᱣᱟ ᱠᱞᱟᱵᱽ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱱᱟᱜ ᱵᱚ ᱪᱟᱞ ᱟᱠᱚ ᱠᱟᱱᱟ᱾ ᱛᱚ ᱢᱩᱪᱟᱹᱫ ᱨᱮᱫᱚ ᱡᱚᱦᱟᱨ ᱜᱮ᱾ ᱡᱚᱦᱟᱨ᱾ ᱟᱨ ᱱᱚᱜᱼᱚᱭ ᱱᱚᱝᱠᱟᱱᱟᱜ ᱛᱟᱵᱚᱱ ᱧᱮᱞ ᱠᱮᱜᱼᱟ ᱯᱮ ᱱᱚᱣᱟ ᱥᱚᱥᱚ ᱥᱯᱳᱨᱴ ᱛᱟᱵᱚᱱ ᱱᱚᱣᱟ 2024, ᱟᱨ ᱚᱱᱮ ᱚᱱᱠᱟᱱᱟᱜ ᱵᱷᱤᱲ ᱠᱚᱫᱚ ᱟᱹᱰᱤ ᱥᱚᱠᱛᱚ ᱜᱮ ᱱᱟᱜ ᱵᱷᱤᱲ ᱠᱚᱫᱚ ᱛᱟᱦᱮᱸ ᱞᱮᱱᱟ ᱛᱟᱵᱚᱱ, ᱟᱨ ᱮᱱᱮᱡ ᱥᱮᱨᱮᱧ ᱠᱚ ᱱᱟᱜ ᱛᱟᱵᱚᱱ ᱟᱹᱰᱤ ᱱᱟᱯᱟᱭ ᱜᱮ, ᱟᱹᱰᱤ ᱵᱮᱥ ᱜᱮ ᱱᱟᱜ ᱦᱩᱭᱱᱟ᱾ ᱟᱨ ᱚᱱᱮ ᱚᱱᱠᱟᱱᱟᱜ ᱟᱹᱰᱤ ᱱᱟᱯᱟᱭ ᱱᱟᱯᱟᱭ ᱠᱷᱮᱞ ᱠᱚᱜᱮ ᱱᱟᱜ ᱛᱟᱦᱮᱸ ᱞᱮᱱᱟ ᱛᱟᱵᱚᱱ᱾ ᱛᱚ ᱟᱯᱮ ᱠᱚᱜᱮ ᱱᱚᱣᱟ ᱵᱷᱤᱰᱤᱭᱳ ᱧᱮᱞ ᱠᱟᱛᱮ ᱚᱠᱟ ᱞᱮᱠᱟᱱᱟᱜ ᱯᱮ ᱵᱩᱡᱷᱟᱹᱣᱮᱫᱼᱟ, ᱚᱱᱟ ᱫᱚ ᱠᱚᱢᱮᱱᱴ ᱠᱟᱛᱮ ᱜᱮ ᱱᱟᱜ ᱞᱟᱹᱭ ᱛᱟᱵᱚᱱ ᱯᱮ᱾ ᱟᱨ ᱡᱟᱦᱟᱸᱭ ᱠᱚ ᱱᱟᱜ ᱯᱮ ᱱᱟᱣᱟ ᱩᱛᱟᱹᱨ ᱜᱮᱭᱟ ᱛᱟᱵᱚᱱ ᱟᱹᱞᱤᱧᱟᱜ ᱪᱮᱱᱮᱞ ᱨᱮ, ᱮᱱᱠᱷᱟᱱ ᱫᱚ ᱥᱟᱵᱥᱠᱨᱟᱭᱤᱵ ᱫᱚᱦᱚ ᱠᱟᱜ ᱯᱮ, ᱪᱮᱫᱟᱜ ᱥᱮ ᱱᱚᱝᱠᱟ ᱜᱮ ᱟᱨᱚ ᱢᱟᱲᱟᱝ ᱥᱮᱫ ᱱᱟᱯᱟᱭ ᱱᱟᱯᱟᱭ ᱵᱷᱤᱰᱤᱭᱳ ᱟᱹᱜᱩ ᱟᱠᱟᱫ ᱜᱮ ᱱᱟᱜ ᱞᱤᱧ ᱛᱟᱦᱮᱱ ᱠᱟᱱᱟ᱾ ᱛᱚ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱚ ᱡᱚᱛᱚ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾